ᱠᱚ ᱡᱚᱦᱟᱨ᱾ ᱤᱧᱟᱹᱜ ᱧᱩᱛᱩᱢ ᱥᱟᱞᱠᱷᱟᱱ ᱢᱩᱨᱢᱩ᱾ ᱤᱧ ᱫᱚ ᱵᱟᱨ ᱫᱷᱟᱣ ᱢᱮᱢᱵᱟᱨ ᱚᱯᱷ ᱯᱟᱨᱞᱤᱭᱟᱢᱮᱱᱴ, ᱮᱢᱯᱤᱧ ᱛᱟᱦᱮᱸ ᱠᱟᱱᱟ᱾ ᱱᱟᱦᱟᱜ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱱᱮᱱ ᱥᱚᱝᱜᱚᱴᱷᱚᱱ ᱨᱤᱱᱤᱡ ᱨᱟᱥᱴᱨᱤᱭᱚ ᱥᱚᱵᱷᱟᱯᱚᱛᱤ᱾ ᱚᱸᱰᱚ ᱟᱞᱮ ᱫᱚ ᱟᱹᱫᱤᱵᱟᱹᱥᱤ ᱠᱚ, ᱚᱸᱰᱚ ᱟᱹᱫᱤᱵᱟᱹᱥᱤ ᱞᱮᱠᱟ ᱪᱟᱱᱟᱵ ᱟᱠᱟᱱ ᱦᱚ ᱠᱚ, ᱯᱮᱭᱟᱭ ᱠᱚ ᱪᱤ ᱡᱟ ᱠᱚᱜᱮ ᱟᱵᱚ ᱛᱟᱞᱟᱨᱮ ᱢᱮᱱᱟᱜ ᱠᱚᱣᱟ, ᱱᱮᱠᱚ ᱵᱚ ᱵᱟᱪᱟᱣ ᱠᱚᱣᱟ᱾ ᱱᱮᱱᱟ ᱨᱮᱭᱟᱜ ᱯᱟᱭᱴᱤ ᱡᱷᱟᱲᱠᱷᱚᱸᱰ, ᱵᱟᱝᱜᱟᱞ, ᱵᱤᱦᱟᱨ, ᱳᱰᱤᱥᱟ, ᱟᱥᱟᱢ, ᱱᱮᱱ ᱯᱩᱨᱟᱹ ᱨᱟᱡᱽ ᱨᱮᱞᱮ ᱯᱟᱭᱴᱤ ᱛᱮᱱᱟ᱾ ᱛᱤᱥᱤᱝ ᱟᱯᱮᱭᱟᱜ ᱦᱟᱛᱩ ᱞᱮ ᱵᱮᱴᱷᱮᱭᱮᱱᱟ᱾ ᱱᱟ ᱱᱮᱱ ᱪᱟᱱᱟᱵ ᱢᱟᱡᱽᱜᱟᱸᱣ ᱯᱟᱲᱥᱟ ᱯᱚᱧᱪᱟᱭᱮᱛ ᱨᱮ ᱚᱸᱰᱚ ᱢᱤᱫ ᱢᱤᱴᱤᱝ ᱨᱤᱠᱟᱹ ᱟᱠᱟᱱᱟ᱾ ᱛᱚ ᱮᱱ ᱨᱮᱞᱮ ᱥᱮᱱᱟ᱾ ᱛᱚ ᱟᱯᱮ ᱞᱚ ᱤᱧᱟᱹᱜ ᱡᱟᱭᱜᱟ ᱨᱮᱫᱚ ᱱᱮᱱᱟ ᱜᱮ ᱡᱮ ᱟᱵᱚ ᱟᱹᱫᱤᱵᱟᱹᱥᱤ ᱠᱚ ᱚᱸᱰᱚ ᱟᱹᱫᱤᱵᱟᱹᱥᱤ ᱞᱮᱠᱟᱱ ᱡᱟᱜᱮ ᱢᱮᱱᱟᱜ ᱟᱵᱚ, ᱪᱟᱱᱟᱵ ᱪᱟᱵᱟᱣ ᱛᱟᱱᱟᱵᱚ, ᱪᱟᱠᱟᱫ ᱪᱟᱵᱟᱣ ᱛᱟᱱᱟᱵᱚ᱾ ᱫᱤᱠᱩ ᱠᱚ ᱟᱵᱚᱣᱟᱜ ᱥᱟᱵᱤᱱᱟᱹ ᱠᱚ ᱨᱮᱡ ᱟᱵᱚ ᱛᱟᱱᱟ᱾ ᱨᱮᱡ ᱟᱵᱚ ᱛᱟᱱᱟ ᱪᱤ ᱠᱚ ᱠᱟᱜᱮ? ᱦᱟᱛᱩ ᱦᱟᱛᱩ ᱨᱮ ᱚᱞᱚᱜ ᱯᱟᱲᱦᱟᱜ ᱥᱤᱴᱤᱭᱟᱹ ᱠᱚ ᱢᱮᱱᱟᱜ ᱠᱚᱣᱟ, ᱢᱮᱱᱟᱜ ᱠᱚᱣᱟ ᱪᱤᱠᱟ ᱜᱮ? ᱢᱮᱴᱨᱤᱠ ᱯᱟᱥ ᱯᱷᱮᱞ ᱢᱮᱱᱟᱜ ᱠᱚᱣᱟ ᱱᱮᱱ ᱟᱛᱩ ᱨᱮ ᱵᱚᱝᱠᱚᱫᱚᱨ ᱨᱮ? ᱟᱪᱪᱷᱟ, ᱮᱱᱠᱚ ᱱᱚᱠᱨᱤ ᱠᱚ ᱱᱟᱢᱮ ᱛᱟᱱᱟ? ᱠᱟᱜᱮ᱾ ᱯᱩᱞᱤᱥ ᱨᱮᱭᱟᱜ ᱱᱚᱠᱨᱤ ᱫᱚ, ᱯᱩᱞᱤᱥ ᱠᱚᱯᱮ ᱧᱮᱞᱮᱫ ᱠᱚᱣᱟ ᱛᱚ? ᱢᱮᱴᱨᱤᱠ ᱯᱟᱥ ᱯᱷᱮᱞ ᱠᱚ ᱯᱩᱞᱤᱥ ᱯᱟᱭᱴᱤ ᱠᱚ ᱱᱟᱢ ᱫᱟᱹᱭᱟᱹᱜᱼᱟ᱾ ᱯᱩᱞᱤᱥ ᱱᱚᱠᱨᱤ ᱱᱟᱢᱮᱭᱟᱱ ᱨᱮ ᱢᱟᱹᱦᱱᱟᱹ 30,000 ᱴᱟᱠᱟᱭ ᱱᱟᱢᱮᱭᱟ, ᱰᱨᱮᱥ ᱮ ᱱᱟᱢᱮᱭᱟ, ᱡᱩᱛᱟᱹ, ᱴᱩᱯᱤ, ᱰᱟᱸᱰᱟ ᱟᱠᱟ ᱨᱮᱫᱚ ᱵᱟᱱᱫᱩᱠ᱾ ᱛᱚ ᱟᱯᱮᱭᱟᱜ ᱥᱤᱴᱤᱭᱟᱹ ᱠᱚ ᱚᱠᱚᱭ ᱢᱮᱴᱨᱤᱠ ᱯᱟᱥ ᱯᱷᱮᱞ ᱠᱚ ᱱᱮᱱ ᱯᱟᱭᱴᱤ ᱠᱚ ᱱᱟᱢ ᱫᱟᱹᱭᱟᱹᱜᱼᱟ, ᱞᱮᱠᱤᱱ ᱠᱟᱠᱚ ᱱᱟᱢᱮ ᱛᱟᱱᱟ᱾ ᱚᱸᱰᱚ ᱵᱷᱚᱵᱤᱥᱥᱚᱛ ᱨᱮᱦᱚᱸ ᱠᱟᱠᱚ ᱱᱟᱢᱮᱭᱟ᱾ ᱮᱱ ᱱᱚᱠᱨᱤ ᱫᱚ ᱫᱤᱠᱩ ᱠᱚ ᱵᱤᱦᱟᱨᱤ ᱠᱚ ᱵᱟᱦᱨᱮ ᱛᱮ ᱦᱤᱡᱩᱜ ᱠᱮᱛᱮ ᱜᱷᱩᱥ ᱮᱢ ᱠᱮᱛᱮ ᱠᱚ ᱠᱤᱨᱤᱧ ᱛᱟᱱᱟ᱾ ᱟᱵᱚᱣᱟᱜ ᱨᱟᱡᱽ ᱵᱟᱹᱭᱮᱱᱟ ᱱᱟᱜ 20 ᱥᱟᱞ ᱛᱮ ᱯᱩᱨᱟᱹᱜ ᱞᱟᱱᱟ ᱚᱵᱟᱭᱮᱱᱟ᱾ 23 ᱥᱟᱞ᱾ ᱥᱤᱴᱤᱭᱟᱹ ᱡᱚᱱᱚᱢᱮᱭᱟᱱ ᱨᱮ 20-23 ᱥᱟᱞ ᱨᱮᱫᱚ ᱢᱟᱨᱟᱝᱚᱜᱼᱟᱭ᱾ ᱢᱟᱨᱟᱝᱚᱜᱼᱟᱭ ᱪᱤᱠᱟ? ᱛᱚ ᱟᱵᱚᱣᱟᱜ ᱨᱟᱡᱽ ᱦᱚᱸ ᱢᱟᱨᱟᱝ ᱮᱱᱟ, ᱫᱟᱨᱩ ᱢᱟᱨᱟᱝ ᱮᱱᱟ, ᱢᱮᱱᱫᱚ ᱠᱟᱡᱚᱜ ᱛᱟᱱᱟ᱾ ᱛᱚ ᱵᱮᱠᱟᱨ ᱜᱮᱭᱟ᱾ ᱛᱚ ᱟᱵᱚᱣᱟᱜ ᱫᱟᱨᱩ ᱫᱚ ᱵᱮᱠᱟᱨ ᱜᱮᱭᱟ᱾ ᱱᱮᱱ ᱨᱟᱡᱽ ᱫᱚ ᱟᱹᱫᱤᱵᱟᱹᱥᱤ ᱞᱟᱹᱜᱤᱫ ᱜᱮ ᱵᱟᱭ ᱠᱟᱱᱟ᱾ ᱵᱤᱨᱥᱟ ᱢᱩᱱᱰᱟᱹᱣᱟᱜ ᱡᱚᱱᱚᱢ ᱫᱤᱱ 2000 ᱥᱟᱞ ᱨᱮ, ᱡᱮ ᱵᱟᱝᱟᱞᱤ, ᱵᱤᱦᱟᱨᱤ, ᱩᱲᱤᱭᱟ ᱠᱤ ᱛᱟᱨᱟ ᱟᱹᱫᱤᱵᱟᱹᱥᱤ ᱵᱷᱤ ᱟᱜᱮ ᱵᱟᱲᱦᱮ, ᱞᱮᱠᱤᱱ ᱟᱜᱮ ᱠᱮᱥᱮ ᱵᱟᱲᱦᱮᱜᱟ? ᱱᱮᱱ ᱫᱟᱨᱩ ᱨᱮᱢᱟ ᱠᱟᱭ ᱡᱚᱜ ᱛᱟᱱᱟᱢ, ᱡᱚᱢᱮᱭᱟᱢ ᱪᱤᱱᱟᱹ? ᱛᱚ ᱟᱵᱚᱣᱟᱜ ᱥᱤᱴᱤᱭᱟᱹ ᱠᱚᱵᱚ ᱚᱞ ᱯᱟᱲᱦᱟᱣ ᱠᱚ ᱛᱟᱱᱟ, ᱟᱨ ᱚᱸᱰᱮ ᱱᱟ ᱱᱚᱠᱨᱤ ᱠᱟᱠᱚ ᱱᱟᱢᱮ ᱨᱮᱫᱚ ᱪᱤᱱᱟᱹ ᱠᱚ ᱪᱤᱠᱟᱹᱭ ᱛᱟᱱᱟ? ᱚᱠᱚᱭ ᱰᱤᱭᱟᱹᱝ ᱟᱹᱠᱷᱨᱤᱧ ᱛᱟᱱᱟ, ᱚᱠᱚᱭ ᱥᱟᱦᱟᱱ ᱥᱟᱠᱟᱢ ᱚᱸᱰᱚ ᱠᱟᱨᱠᱟᱴ ᱠᱚᱠᱚ ᱟᱹᱠᱷᱨᱤᱧ ᱛᱟᱱᱟ, ᱦᱟᱥᱟᱞᱟ ᱫᱤᱨᱤ ᱯᱚᱥᱟᱜ ᱨᱮᱡᱟ ᱠᱩᱞᱤ ᱚᱵᱚᱜ ᱛᱟᱱᱟ ᱪᱤᱠᱟ? ᱚᱸᱰᱚ ᱮᱥᱩ ᱯᱩᱨᱟᱹ ᱥᱮᱯᱮᱫ ᱠᱚᱧ ᱟᱭᱩᱢ ᱠᱚᱣᱟ, ᱚᱠᱚᱱᱮ ᱱᱟᱭ? ᱠᱟᱜᱮ ᱦᱟᱭᱫᱨᱟᱵᱟᱫᱽ, ᱚᱠᱚᱭ ᱯᱟᱧᱡᱟᱵᱽ, ᱚᱠᱚᱭ ᱜᱩᱡᱽᱨᱟᱴ, ᱯᱟᱭᱴᱤ ᱛᱮᱠᱚ ᱥᱮᱱ ᱛᱟᱱ᱾ ᱛᱚ ᱟᱵᱚᱣᱟᱜ ᱫᱤᱥᱚᱢ ᱨᱮ ᱱᱟ ᱟᱵᱚᱣᱟᱜ ᱪᱤᱱᱟᱹ ᱯᱟᱭᱫᱟ ᱠᱟ ᱱᱟᱢᱚᱜ ᱛᱟᱱᱟ᱾ ᱚᱸᱰᱚ ᱚᱠᱚᱱ ᱯᱟᱨᱮ ᱰᱮᱢ ᱵᱟᱭᱩᱜ ᱛᱟᱱ ᱫᱚ ᱦᱟᱛᱩ ᱠᱚ ᱰᱩᱵᱩᱡᱚᱜ ᱛᱟᱱᱟ᱾ ᱤᱪᱟᱹ ᱠᱷᱟᱲᱠᱟᱭ ᱰᱮᱢ ᱯᱮ ᱟᱭᱩᱢ ᱰᱮ ᱛᱚ? 126 ᱦᱟᱛᱩ ᱰᱩᱵᱩᱡᱚᱜ ᱞᱟᱹᱜᱤᱫ᱾ ᱮᱱ ᱪᱟᱱᱟᱢ ᱱᱮᱯᱟ, ᱟᱯᱮ ᱱᱮᱯᱟ, ᱡᱟᱯᱟ, ᱱᱚᱣᱟ ᱢᱩᱱᱰᱤ, ᱜᱩᱣᱟᱹ, ᱡᱟᱢᱫᱟ ᱯᱟ, ᱢᱮᱫ ᱫᱤᱨᱤ ᱯᱩᱨᱟᱹ ᱢᱮᱱᱟᱜ᱾ ᱢᱮᱱᱟᱜ ᱪᱤᱠᱟ? ᱛᱚ ᱢᱮᱫ ᱫᱤᱨᱤ ᱛᱮ ᱢᱮᱫ ᱠᱟᱨᱠᱷᱟᱱᱟ ᱠᱚ ᱵᱟᱭ, ᱨᱟᱩᱨᱠᱮᱞᱟ, ᱴᱟᱴᱟ ᱞᱮᱠᱟ ᱠᱟᱨᱠᱷᱟᱱᱟ ᱵᱟᱭᱮᱱ ᱨᱮᱜᱮ ᱭᱟᱦᱟᱸ ᱠᱟ ᱟᱫᱢᱤ ᱠᱚ ᱵᱷᱟᱜᱟᱣ, ᱫᱤᱠᱩ ᱠᱚ ᱵᱟᱥᱟᱣ᱾ ᱛᱚ ᱟᱵᱚ ᱥᱟᱵᱤᱱ ᱠᱚ ᱟᱨᱮᱲᱟ ᱟᱵᱚ᱾ ᱛᱚ ᱟᱵᱚᱱᱟ ᱟᱹᱫᱤᱵᱟᱹᱥᱤ ᱠᱚ ᱚᱸᱰᱚ ᱟᱹᱫᱤᱵᱟᱹᱥᱤ ᱞᱮᱠᱟᱱ ᱦᱚ ᱠᱚ ᱦᱟᱛᱩ ᱠᱚᱨᱮ ᱢᱮᱱᱟᱜ ᱟᱵᱚ᱾ ᱛᱚ ᱟᱵᱚ ᱞᱟᱹᱜᱤᱫ ᱛᱮᱫᱚ ᱱᱟ ᱥᱚᱢᱚᱭ ᱮᱥᱩ ᱠᱷᱟᱨᱟᱯ ᱵᱮᱴᱟᱭᱮᱱᱟ᱾ ᱥᱟᱵᱤᱱ ᱯᱟ ᱦᱟᱥᱟ ᱠᱚᱨᱮ ᱟᱵᱚ ᱛᱟᱱᱟ, ᱱᱚᱠᱨᱤ ᱠᱚᱨᱮ ᱟᱵᱚ ᱛᱟᱱᱟ, ᱟᱵᱚᱣᱟᱜ ᱵᱷᱟᱥᱟ ᱠᱟ ᱞᱟᱹᱜᱩ ᱛᱟᱱᱟ ᱣᱟᱨᱟᱝ ᱪᱤᱛᱤᱞᱚ, ᱫᱷᱚᱨᱚᱢᱚ ᱠᱟᱠᱚ ᱮᱢᱟᱵᱚ ᱛᱟᱱᱟ, ᱤᱡᱽᱡᱚᱛ ᱟᱵᱟᱫᱤ ᱥᱟᱵᱤᱱᱟᱜ ᱠᱚᱨᱮ ᱟᱵᱚ ᱛᱟᱱᱟ᱾ ᱟᱪᱪᱷᱟ, ᱢᱟᱦᱟᱛᱚ, ᱠᱩᱨᱢᱤ ᱢᱟᱦᱟᱛᱚ ᱯᱮ ᱟᱭᱩᱢ ᱰᱮ? ᱮᱱ ᱠᱚ ᱠᱚ ᱠᱟᱡᱤ ᱛᱟᱱᱟ ᱪᱮ ᱟᱞᱮ ᱢᱤᱥᱟᱹ ᱟᱹᱫᱤᱵᱟᱹᱥᱤ ᱞᱮ ᱵᱟᱭᱩᱜᱼᱟ᱾ ᱮᱸᱰᱚ ᱦᱚ ᱠᱚ ᱯᱤᱸᱜᱩᱣᱟᱹ ᱥᱤᱝ ᱠᱚ ᱥᱩᱸᱰᱤ ᱠᱚᱣᱟᱜ ᱢᱟᱰᱤ ᱟᱞᱮ ᱞᱮ ᱡᱚᱢᱮᱭᱟ᱾ ᱟᱯᱮ ᱪᱤᱱᱟᱹᱜ ᱯᱮ ᱠᱟᱡᱤ ᱛᱟᱱᱟ, ᱡᱚᱢ ᱤᱨᱤᱭᱟᱹ ᱠᱚᱯᱮ? ᱟᱠᱚ ᱠᱚ ᱡᱚᱢ ᱞᱮ ᱨᱮ ᱟᱯᱮ ᱯᱮ ᱜᱚᱡᱚᱜᱼᱟ᱾ ᱦᱚᱵᱟ ᱪᱤᱠᱟ ᱜᱮ? ᱛᱚ ᱱᱮᱠᱚ ᱠᱩᱨᱢᱤ ᱢᱟᱦᱟᱛᱚ ᱠᱚᱵᱚ ᱟᱹᱫᱤᱵᱟᱹᱥᱤ ᱠᱚ ᱪᱤᱠᱟ ᱜᱮ? ᱟᱹᱫᱤᱵᱟᱹᱥᱤ ᱞᱮᱠᱟ ᱨᱮᱫᱚ ᱵᱚ ᱯᱩᱨᱟᱹ ᱱᱚᱜᱼᱚᱭ ᱱᱟᱵᱚ ᱦᱩᱱᱟᱹᱝ ᱴᱷᱤᱠ ᱦᱚᱵᱟᱣᱟ? ᱠᱟ ᱴᱷᱤᱠᱚᱜᱼᱟ᱾ ᱱᱟ ᱢᱟᱱᱮ ᱠᱩᱨᱢᱤ ᱢᱟᱦᱟᱛᱚ ᱠᱚ ᱟᱹᱫᱤᱵᱟᱹᱥᱤᱭᱮᱱ ᱨᱮ ᱟᱵᱚᱣᱟᱜ ᱥᱟᱵᱤᱱ ᱵᱟᱜᱚ ᱠᱚ ᱡᱚᱢᱮᱭᱟ᱾ ᱚᱞ ᱯᱟᱲᱦᱟᱣ ᱟᱵᱚᱣᱟᱜ ᱥᱤᱴᱤᱭᱟᱜ ᱵᱟᱜᱚ ᱟᱠᱚ ᱠᱚ ᱤᱫᱤᱭᱟ, ᱱᱚᱠᱨᱤ ᱨᱮᱭᱟᱜ ᱵᱟᱜᱚ ᱠᱚ ᱤᱫᱤᱭᱟ, ᱵᱷᱳᱴ ᱨᱮᱭᱟᱜ ᱵᱟᱜᱚ ᱠᱚ ᱤᱫᱤᱭᱟ, ᱦᱟᱥᱟ ᱨᱮᱭᱟᱜ ᱵᱟᱜᱚ ᱠᱚ ᱤᱫᱤᱭᱟ᱾ ᱚᱸᱰᱚ ᱠᱩᱨᱢᱤ ᱜᱮᱠᱚ ᱢᱮᱱᱟ, "हम ही लोग अब आदिवासी है, वो लोग क्या है, फालतू है लोग।" ᱛᱚ ᱱᱟ ᱱᱮᱱ ᱥᱟᱢᱟᱥᱭᱟ ᱛᱟᱞᱟᱨᱮ ᱟᱵᱚ ᱢᱮᱱᱟᱜ ᱵᱚ᱾ ᱦᱟᱥᱟ ᱨᱮ, ᱵᱷᱟᱥᱟ ᱨᱮ, ᱫᱷᱚᱨᱚᱢ ᱨᱮ, ᱱᱚᱠᱨᱤ ᱨᱮ, ᱡᱟᱹᱛᱤ ᱵᱟᱜᱚ ᱨᱮ, ᱥᱟᱵᱤᱱᱟᱜ ᱨᱮ᱾ ᱛᱚ ᱱᱮᱱᱟ ᱠᱚᱵᱚ ᱨᱮ ᱨᱤᱭᱮᱱ ᱨᱮ ᱟᱵᱚ ᱫᱚᱵᱚ ᱪᱷᱟᱵᱟᱣᱚᱜᱼᱟ, ᱜᱚᱡᱚᱜ ᱟᱵᱚ, ᱟᱰᱚᱜ ᱟᱵᱚ᱾ ᱛᱚ ᱟᱯᱮ ᱪᱤᱱᱟᱹᱜ ᱯᱮ ᱢᱮᱱᱮ, ᱟᱰᱚᱜ ᱥᱟᱱᱟᱝ ᱯᱮ ᱛᱟᱱᱟ ᱪᱤ ᱵᱟᱪᱟᱣ ᱥᱟᱱᱟᱝ ᱯᱮ ᱛᱟᱱᱟ? ᱵᱟᱪᱟᱣ ᱥᱟᱱᱟᱝ ᱯᱮ ᱛᱟᱱᱟ ᱛᱚ? ᱴᱷᱤᱠ ᱜᱮᱭᱟ, ᱟᱧᱚ ᱟᱯᱮ ᱠᱚ ᱵᱟᱪᱟᱣ ᱥᱟᱱᱟᱝᱚᱜ ᱛᱟᱱᱟᱧ᱾ ᱚᱸᱰᱚ ᱟᱧ ᱞᱚ ᱛᱤᱥᱤᱝ ᱱᱤ ᱥᱩᱵᱮᱫᱟᱨ ᱵᱤᱨᱣᱟᱹ, ᱱᱤ ᱟᱵᱚᱣᱟᱜ ᱱᱮᱱ ᱯᱩᱨᱟᱹ ᱠᱚᱞᱦᱟᱱ ᱮᱨᱤᱭᱟ ᱨᱤᱱᱤᱡ, ᱱᱤ ᱟᱧ ᱥᱮᱸᱜᱮᱞ ᱨᱤᱱᱤᱡ ᱦᱮᱰ ᱤᱧ ᱵᱟᱹᱭ ᱠᱮᱫ ᱮᱭᱟ᱾ ᱥᱩᱢᱤᱛᱨᱟ ᱢᱩᱨᱢᱩ ᱟᱧᱟᱜ ᱚᱣᱟᱜ ᱦᱚᱸ ᱱᱤ ᱯᱩᱨᱟᱹ ᱟᱧᱟᱜ ᱮ ᱫᱮᱸᱜᱟᱧ ᱛᱟᱱᱟ᱾ ᱱᱤ ᱪᱟᱨᱟᱱ ᱪᱟᱛᱟᱨ, ᱱᱤ ᱱᱮᱱ ᱯᱚᱥᱪᱤᱢ ᱥᱤᱝᱵᱷᱩᱢ ᱡᱤᱞᱟᱹ ᱥᱮᱸᱜᱮᱞ ᱨᱤᱱᱤᱡ ᱥᱟᱵᱷᱟᱯᱚᱛᱤ᱾ ᱚᱸᱰᱚ ᱱᱤ ᱟᱵᱚᱣᱟᱜ ᱯᱩᱨᱛᱤ, ᱢᱟᱦᱟᱛᱤ ᱯᱩᱨᱛᱤ, ᱱᱤ ᱟᱵᱚᱣᱟᱜ ᱯᱩᱨᱟᱹ ᱠᱚᱞᱦᱟᱱ ᱯᱨᱚᱢᱚᱱᱰᱚᱞ ᱨᱤᱱᱤᱡ ᱩᱯ ᱯᱨᱚᱢᱩᱠᱷ ᱛᱟᱱᱟᱭ᱾ ᱯᱨᱚᱛᱟᱯ ᱵᱤᱨᱣᱟᱹ, ᱱᱤ ᱯᱩᱨᱟᱱᱟ ᱞᱤᱰᱟᱨ᱾ ᱛᱚ ᱤᱱᱤ ᱛᱤᱞᱠᱟ ᱢᱩᱨᱢᱩ, ᱤᱱᱤ ᱟᱧᱟᱜ ᱵᱮᱴᱟ ᱛᱟᱱᱟᱭ, ᱱᱤ ᱫᱚ ᱩᱠᱤᱞᱚᱜ ᱛᱟᱱᱟᱭ, ᱣᱟᱠᱤᱞ᱾ ᱛᱚ ᱟᱞᱮ ᱠᱚ ᱱᱟ ᱱᱮᱱᱟᱞᱮ ᱠᱳᱥᱤᱥ ᱛᱟᱱᱟ, ᱱᱮᱱᱟ ᱮᱯᱟᱨ ᱫᱩᱯᱮ, ᱪᱮ ᱟᱵᱚᱣᱟᱜ ᱦᱚ ᱠᱚ ᱡᱚᱠᱟ ᱡᱚᱠᱟ ᱵᱚ ᱡᱟᱜᱟᱨ ᱠᱮᱛᱮ ᱵᱚ ᱡᱩᱲᱤ ᱠᱚᱣᱟ, ᱥᱚᱢᱡᱷᱟᱣ ᱠᱚᱣᱟ, ᱪᱮ ᱪᱤ ᱞᱮᱠᱟ ᱛᱮᱵᱚ ᱵᱟᱪᱟᱣᱚᱜᱼᱟ᱾ ᱛᱚ ᱛᱤᱥᱤᱝ ᱫᱚ ᱡᱚᱠᱟ ᱥᱚᱢᱚᱭ ᱨᱮᱜᱮ ᱟᱯᱮ ᱡᱚᱠᱟ ᱦᱚᱨᱟᱧ ᱩᱫᱩᱜ ᱟᱯᱮᱭᱟ, ᱟᱵᱚ ᱪᱤ ᱞᱮᱠᱟ ᱨᱮᱵᱚ ᱵᱟᱪᱟᱣ ᱫᱟᱲᱮᱭᱟᱜᱼᱟ, ᱟᱵᱚᱣᱟᱜ ᱦᱚᱱ ᱜᱟᱲᱟ ᱠᱚ ᱵᱚ ᱵᱟᱪᱟᱣ ᱠᱚᱣᱟ᱾ ᱴᱷᱤᱠ ᱜᱮᱭᱟ ᱛᱚ? ᱱᱟᱦᱟᱜ ᱫᱚ ᱵᱷᱳᱴ ᱞᱟᱹᱜᱤᱫ ᱫᱚ ᱠᱷᱟᱧ ᱦᱤᱡᱩᱜ ᱠᱟᱱᱟ᱾ ᱚᱸᱰᱚ ᱰᱤᱭᱟᱹᱝ ᱚᱠᱟᱧ ᱦᱟᱹᱴᱤᱧᱮᱭᱟ᱾ ᱠᱟᱨ ᱫᱚᱯᱮ ᱩᱲᱩᱜᱼᱟ, ᱟᱪᱪᱷᱟ, ᱱᱮᱛᱟ ᱦᱤᱡᱩᱜ ᱮᱱᱟ, ᱟᱹᱜᱩ ᱠᱮᱫᱟᱭ᱾ ᱪᱟᱠᱱᱟ ᱠᱚ, ᱚᱸᱰᱚ ᱰᱤᱭᱟᱹᱝ ᱠᱚ, ᱮᱱᱟ ᱠᱚ ᱠᱟᱱ ᱵᱟᱹᱱᱩᱜ᱾ ᱡᱟᱜᱟᱨ ᱜᱮ ᱟᱧ ᱛᱟ ᱫᱚ᱾ ᱛᱚ ᱟᱵᱚ ᱵᱟᱪᱟᱣᱮᱱ ᱞᱟᱹᱜᱤᱫ ᱛᱮᱫᱚ ᱡᱩᱲᱤᱱ ᱛᱮ ᱦᱚᱵᱟᱣᱚᱜᱼᱟ, ᱮᱠᱛᱟ ᱵᱟᱹᱭ ᱛᱮ ᱦᱚᱵᱟᱣᱚᱜᱼᱟ᱾ प्रत्येक गांव का आदमी एकजुट हो जाएगा तो 1000 आदमी हो जाएगा। छोटा बड़ा, बूढ़ा बूढ़ी, बच्चा सब मिला के 1000 होगा, नहीं तो थोड़ा कम होगा, लेकिन 1000 मान लो। ᱛᱚ ᱱᱟ ᱱᱮᱱ ᱨᱮ ᱦᱚᱱᱟᱝ 20 ᱟᱹᱛᱩ᱾ ᱛᱚ 20 ᱟᱹᱛᱩ ᱨᱤᱱ ᱦᱚᱸ ᱯᱮ ᱡᱩᱲᱤᱭᱮᱱ ᱨᱮ 20,000 ᱯᱮ ᱚᱵᱟᱣᱟ᱾ ᱚᱵᱟᱣᱟ ᱪᱤ ᱯᱮ ᱠᱟᱜᱮ? ᱚᱰᱚ 20,000 ᱦᱚ ᱦᱚᱱᱟᱝ ᱱᱮᱱ ᱨᱮ ᱪᱤᱠᱟᱹᱱ ᱦᱟᱴᱚ ᱮᱱᱟ ᱟᱱᱫᱟᱨᱤ᱾ ᱮᱱ ᱨᱳᱰ ᱨᱮ ᱯᱮ ᱫᱩᱵᱤᱭᱮᱱ ᱨᱮ 20,000 ᱦᱚ, ᱮᱱ ᱫᱚ ᱯᱩᱞᱤᱥ ᱠᱚ, BDO, CO, ᱛᱷᱟᱱᱟ ᱣᱟᱞᱟ ᱠᱚ ᱱᱤᱨ ᱦᱩᱡᱩᱜ ᱛᱮ ᱵᱟᱠᱚ᱾ अरे, काहे के लिए बंदी कर दिया आप लोग? ᱠᱟᱡᱤ ᱪᱮ ᱠᱚ ᱠᱟᱜᱮ? 20,000 ᱫᱚ ᱚᱸᱰᱚ ᱚᱠᱟ ᱠᱚ ᱰᱟᱸᱰᱟ ᱫᱟᱹᱭᱟᱹ ᱯᱮ? ᱮᱢᱤᱱ ᱯᱩᱨᱟᱹ ᱫᱟ᱾ 20,000 ᱦᱚ ᱢᱟᱱᱮ ᱟᱱᱮ ᱚᱣᱟ ᱠᱚ ᱱᱮᱞᱚᱜ ᱛᱟᱱ ᱱᱮᱠᱟ ᱱᱮᱠᱟᱛᱮ ᱱᱮᱱ ᱨᱮ ᱚᱠᱟ ᱯᱮ ᱥᱚᱵᱟ? ᱛᱚ ᱮᱢᱤᱱ ᱦᱚ ᱱᱮᱞ ᱛᱮᱜᱮ ᱯᱩᱞᱤᱥ ᱠᱚ, BDO ᱠᱚ, ᱪᱤᱠᱟᱹᱱ ᱠᱚ ᱠᱚ ᱢᱮᱱᱟ, "बाप रे, आदिवासी जमा हो गया, क्या मांगता है?" ᱱᱤᱨᱩᱡᱩᱜ ᱠᱚ ᱚᱸᱰᱚ ᱠᱚ ᱠᱩᱞᱤ ᱯᱮᱭᱟ, "ᱪᱤᱱᱟᱹ ᱯᱮ ᱥᱟᱱᱟᱝᱚᱜ ᱛᱟᱱᱟ, ᱨᱳᱰ ᱯᱮ ᱡᱟᱢ ᱠᱮᱫ ᱫᱟ?" ᱮᱱ ᱫᱚ ᱟᱯᱮ ᱯᱮ ᱠᱟᱡᱤ ᱞᱮ ᱨᱮ, ᱟᱞᱮᱭᱟᱜ CTA ᱠᱚᱠᱚ ᱚᱞ ᱯᱟᱲᱟᱣ ᱮᱱᱟ, ᱱᱚᱠᱨᱤ ᱪᱤᱠᱟᱹᱱ ᱨᱮᱭᱟᱜ ᱠᱟᱠᱚ ᱱᱟᱢᱮ ᱛᱟᱱᱟ᱾ ᱡᱟᱜᱟᱨ ᱫᱚ ᱤᱭᱟᱹ ᱪᱮᱯᱮ ᱠᱟᱜᱮ? ᱡᱟᱜᱟᱨ ᱫᱚᱨᱠᱟᱨ᱾ ᱟᱞᱮᱭᱟᱜ ᱵᱷᱟᱥᱟ ᱚᱸᱰᱚ, ᱛᱮᱨᱤ ᱠᱮ᱾ ᱟᱞᱮᱭᱟᱜ ᱵᱷᱟᱥᱟ ᱚᱸᱰᱚ ᱚᱞ ᱪᱤᱠᱤ ᱛᱮ ᱪᱤᱠᱟᱹᱱ ᱨᱮᱭᱟᱜ ᱠᱟᱯᱮ ᱮᱛᱚᱞ ᱞᱮ ᱛᱟᱱᱟ? ᱟᱞᱮᱭᱟᱜ ᱦᱟᱥᱟ ᱠᱚ ᱪᱤᱠᱟᱹᱱ ᱨᱮᱭᱟᱜ ᱯᱮ ᱨᱮᱡ ᱞᱮ ᱛᱟᱱᱟ? ᱱᱮᱠᱟᱱ ᱡᱟᱜᱟᱨ ᱠᱚᱯᱮ ᱡᱟᱜᱟᱨ ᱫᱟᱹᱭᱟᱹ ᱠᱚᱣᱟ᱾ ᱛᱚ 20,000 ᱦᱚ, 20 ᱟᱹᱛᱩ ᱨᱤᱱ ᱦᱚ ᱥᱚᱢᱡᱷᱟᱣ ᱠᱮᱛᱮ ᱯᱮ ᱡᱩᱲᱤᱭᱮᱱ ᱨᱮ, ᱟᱯᱮᱭᱟᱜ ᱡᱟᱜᱟᱨ ᱚᱯᱷᱤᱥᱟᱨ ᱠᱚ ᱟᱭᱩᱢᱤᱭᱟ ᱪᱤᱠᱟ ᱜᱮ? ᱟᱭᱩᱢᱮ ᱛᱮ ᱦᱚ ᱵᱟᱣ ᱟᱪᱟ᱾ ᱮᱢᱤᱱ ᱯᱩᱨᱟᱹ ᱦᱚ ᱫᱚ ᱠᱟ ᱪᱟᱠᱚ ᱡᱮᱞ ᱫᱟᱹᱭᱟᱹ ᱯᱮᱭᱟ? ᱚᱸᱰᱚ ᱟᱯᱮᱭᱟᱜ ᱚᱫᱷᱤᱠᱟᱨ ᱞᱟᱹᱜᱤᱫ ᱪᱟᱯᱮ ᱡᱟᱜᱟᱨ ᱛᱟᱱᱟ᱾ ᱛᱚ ᱱᱮᱱᱟ ᱜᱮ ᱵᱟᱪᱟᱣ ᱨᱮᱭᱟᱜ ᱦᱚᱨᱟ ᱫᱚ᱾ ᱟᱵᱩ ᱡᱩᱲᱤᱱ ᱛᱮ ᱦᱚ ᱵᱟᱣ, ᱮᱠᱛᱟ ᱵᱟᱭ ᱛᱮ ᱦᱚ ᱵᱟᱣ᱾ ᱛᱚ ᱱᱮᱱ ᱡᱟᱜᱟᱨ ᱯᱮ ᱥᱚᱢᱡᱷᱟᱣ ᱛᱟᱱᱟ ᱛᱚ? ᱱᱟ ᱫᱚ ᱟᱧ ᱯᱩᱨᱟᱹ ᱫᱤᱥᱩᱢ ᱫᱤᱥᱩᱢᱤᱧ ᱦᱚᱱᱚᱨ ᱛᱟᱱᱟ᱾ ᱚᱠᱚᱱ ᱦᱟᱛᱩ ᱨᱤᱱ ᱦᱚ ᱮᱠᱛᱟ ᱨᱮ ᱵᱟᱝᱠᱩ᱾ ᱯᱩᱨᱟᱹ ᱦᱚ ᱠᱚ ᱵᱩᱞ ᱟᱠᱟᱱᱚᱜᱼᱟ᱾ ᱱᱮᱯᱟ ᱠᱚ ᱵᱩᱞᱩᱜ ᱛᱟᱱᱟ ᱪᱤᱠᱟ ᱜᱮ? ᱯᱩᱨᱟᱹ ᱵᱩᱞ ᱨᱮ ᱢᱮᱱᱟᱜ ᱠᱚᱣᱟ᱾ ᱟᱪᱪᱷᱟ, ᱱᱮᱯᱟ ᱰᱟᱹᱬᱤ ᱠᱚᱯᱮ ᱱᱟᱢ ᱠᱚ ᱛᱟᱱᱟ ᱪᱤᱠᱟ ᱜᱮ? ᱠᱟᱠᱚ ᱱᱟᱢᱚᱜ ᱛᱟᱱᱟ? ᱴᱷᱤᱠ ᱜᱮᱭᱟ, ᱟᱞᱚ ᱪᱟᱠᱚ ᱱᱟᱢᱚᱜ᱾ ᱞᱮᱠᱤᱱ ᱮᱥᱩ ᱯᱩᱨᱟᱹ ᱦᱟᱛᱩ ᱨᱮᱫᱚ ᱰᱟᱹᱬᱤ ᱱᱩᱛᱩᱢ ᱛᱮ ᱦᱚ ᱠᱚ ᱜᱚᱡ ᱠᱚ ᱛᱟᱱᱟ᱾ ᱜᱚᱡ ᱠᱚ ᱛᱟᱱᱟ ᱪᱤᱠᱚ ᱠᱟ ᱜᱮ? ᱯᱮᱯᱟᱨ ᱨᱮ ᱫᱤᱢ ᱥᱤ ᱪᱟᱯᱟᱣ ᱛᱟᱱᱟ᱾ ᱴᱚᱱᱴᱚ ᱵᱩᱨᱩ ᱯᱟᱹᱨᱮ ᱟᱯᱤᱭᱟᱹ ᱢᱟᱦᱤᱞᱟ ᱠᱚ ᱰᱟᱦᱬᱤ ᱢᱮᱱᱛᱮ ᱠᱚ ᱛᱷᱟᱢ ᱜᱚᱡ ᱠᱮᱫ ᱠᱚ᱾ ᱦᱚᱵᱟᱣ ᱛᱟᱦᱮᱱᱟ ᱱᱮᱠᱟ᱾ ᱛᱚ ᱟᱵᱚᱣᱟᱜ ᱦᱚ ᱠᱚ ᱯᱩᱨᱟᱹ ᱠᱚ ᱵᱩᱞᱩᱜᱼᱟ, ᱰᱟᱦᱬᱤ ᱠᱚ ᱱᱟᱢᱵᱟ ᱠᱚᱣᱟ᱾ ᱟᱪᱪᱷᱟ, ᱵᱷᱳᱴ ᱦᱩᱡᱩᱜ ᱨᱮ ᱟᱵᱚᱣᱟᱜ ᱦᱚ ᱠᱚ ᱡᱟᱜᱟᱨᱟᱱᱟ ᱫᱚ ᱵᱷᱳᱴ ᱵᱮᱴᱮᱭᱟᱱᱟ, ᱚᱠᱚᱱ ᱯᱟᱭ ᱡᱚᱢᱮ ᱛᱮᱭᱟᱜ ᱱᱟᱢᱚᱜᱼᱟ᱾ ᱚᱸᱰᱚ ᱱᱩ ᱛᱮᱭᱟᱜ᱾ तो वोट को हणिया दारू चखना में बेचता है कि नहीं, बोलो? सभी गांव में ᱟᱠᱷᱨᱤᱧ हो रहा है। ᱛᱚ ᱠᱟᱡᱤ ᱨᱮᱭᱟᱜ ᱫᱚ ᱟᱵᱚ ᱫᱚ ᱱᱟᱦᱟᱜ ᱫᱚ ᱠᱷᱟᱨᱟᱯ ᱯᱟᱭᱴᱤ ᱨᱮ ᱯᱩᱨᱟᱹ ᱢᱮᱱᱟᱜ ᱵᱚ᱾ ᱟᱪᱪᱷᱟ, ᱦᱟᱯᱮ ᱟᱛᱳ ᱨᱮ ᱱᱮᱱ ᱨᱮᱭᱚ ᱛᱚ ᱢᱩᱸᱰᱟᱹ ᱢᱮᱱᱟᱹᱧ ᱡᱟᱭ ᱛᱚ ᱡᱟᱭ ᱢᱮᱱᱟᱹᱧ ᱪᱤᱠᱟ ᱜᱮ᱾ ᱟᱪᱪᱷᱟ, ᱢᱩᱸᱰᱟᱹ ᱡᱟ ᱢᱩᱥᱤᱝ ᱜᱮ ᱟᱯᱮ ᱠᱚ ᱮᱠᱮᱭᱟ ᱟᱠᱟᱫ ᱯᱮᱭᱟ ᱱᱮᱱ ᱫᱟᱨᱩ ᱞᱟᱛᱟᱨ ᱨᱮ, ᱪᱮ ᱫᱚᱞᱟᱵᱩ ᱦᱟᱛᱩ ᱨᱤᱱ ᱥᱟᱵᱤᱱ ᱦᱚ ᱦᱩᱰᱤᱱ ᱯᱮ᱾ ᱟᱵᱚᱣᱟᱜ ᱥᱤᱴᱤᱭᱟᱹ ᱠᱚ ᱚᱞ ᱯᱟᱲᱦᱟᱣ ᱠᱮᱛᱮ ᱪᱤᱠᱟᱹᱱ ᱨᱮᱭᱟᱜ ᱱᱚᱠᱨᱤ ᱠᱟᱠᱚ ᱱᱟᱢ ᱛᱟᱱᱟ, ᱱᱟᱢᱮᱱ ᱛᱟᱱᱟ ᱮᱱᱟ ᱵᱩ ᱡᱟᱜᱟᱨᱟ᱾ ᱛᱚ ᱢᱩᱸᱰᱟᱹ ᱱᱮᱠᱟᱱᱟ ᱢᱤᱴᱤᱝ ᱮ ᱠᱮᱭᱟ ᱠᱟᱰᱟ? ᱠᱮᱭᱟ ᱞᱮ ᱨᱮ ᱵᱟᱲᱤᱭᱟᱹ ᱪᱤᱠᱟ ᱜᱮ? ᱢᱟᱱ ᱞᱤᱭᱟ ᱥᱟᱵᱤᱱ ᱦᱟᱛᱩ ᱨᱤᱱ ᱢᱩᱸᱰᱟᱹ ᱠᱚ ᱦᱩᱱᱟᱹᱝ ᱠᱚ ᱡᱟᱜᱟᱨᱮᱭᱟ, ᱦᱟᱛᱩ ᱦᱟᱛᱩ ᱨᱮᱵᱚ ᱢᱤᱴᱤᱝ ᱮᱭᱟ᱾ ᱚᱸᱰᱚ ᱟᱵᱚᱣᱟᱜ ᱥᱤᱴᱤᱭᱟᱹ ᱠᱚ ᱪᱤᱠᱟᱹᱱ ᱨᱮᱭᱟᱜ ᱱᱚᱠᱨᱤ ᱠᱟᱠᱚ ᱱᱟᱢᱮ ᱛᱟᱱᱟ, ᱥᱚᱨᱠᱟᱨ ᱵᱚ ᱠᱩᱞᱤᱭᱮᱭᱟ᱾ ᱛᱚ ᱢᱩᱸᱰᱟᱹ ᱠᱚ ᱠᱟᱠᱚ ᱡᱟᱜᱟᱨ ᱛᱟᱱᱟ ᱱᱮᱱᱟ᱾ ᱛᱚ ᱢᱩᱸᱰᱟᱹ ᱠᱚ ᱮᱱᱠᱟ ᱜᱮ ᱟᱵᱚᱣᱟᱜ ᱫᱷᱚᱨᱚᱢ, ᱟᱵᱚ ᱯᱩᱨᱟᱹ ᱟᱹᱫᱤᱵᱟᱹᱥᱤ ᱠᱚᱫᱚ ᱵᱚ ᱠᱟᱡᱤ ᱛᱟᱱᱟ, ᱟᱵᱚ ᱫᱚ ᱦᱤᱱᱫᱩ, ᱢᱩᱥᱚᱞᱢᱟᱱ, ᱤᱥᱟᱹᱭ ᱵᱚ ᱠᱟ ᱛᱟᱱᱟ᱾ ᱟᱵᱚ ᱫᱚ ᱫᱮᱥᱟᱣᱞᱤ ᱨᱮᱵᱚ ᱵᱚᱸᱜᱟᱭᱟ᱾ ᱮᱱᱠᱟ ᱜᱮᱛᱚ? ᱮᱭᱟ, ᱥᱟᱵᱤᱱ ᱫᱮᱥᱟᱣᱞᱤ ᱵᱚᱸᱜᱟ ᱛᱟᱱ ᱠᱚ᱾ ᱛᱚ ᱟᱯᱮ ᱠᱚ ᱦᱤᱱᱫᱩ ᱯᱮ ᱵᱟᱭᱮᱱ ᱨᱮ ᱫᱮᱥᱟᱣᱞᱤ ᱡᱟᱭᱜᱟ ᱨᱮ ᱢᱟᱱᱫᱤᱨ ᱵᱟᱭᱩᱜᱼᱟ᱾ ᱚᱸᱰᱚ ᱟᱯᱮᱭᱟᱜ ᱫᱮᱣᱨᱤ ᱫᱚ ᱠᱟᱭ ᱵᱚᱸᱜᱟᱭᱟ, ᱫᱚ ᱯᱟᱱᱰᱤᱛ ᱮ ᱦᱤᱡᱩᱜᱼᱟ᱾ ᱟᱯᱮ ᱯᱮ ᱟᱰᱚᱜᱼᱟ᱾ ᱢᱟᱱᱮ ᱫᱷᱚᱨᱚᱢᱮᱢ ᱵᱚᱫᱚᱞ ᱠᱮᱫᱟ, ᱢᱟᱱᱮ ᱵᱚᱸᱜᱟᱭ ᱵᱚᱫᱚᱞᱚᱜᱼᱟ, ᱫᱮᱣᱨᱤᱭᱚ ᱮ ᱵᱚᱫᱚᱞᱚᱜᱼᱟ, ᱮᱱ ᱪᱟᱱᱟᱜ ᱯᱚᱨᱚᱵᱽ ᱠᱚ ᱵᱚᱫᱚᱞᱚᱜᱼᱟ, ᱮᱱ ᱪᱟᱱᱟᱜ ᱫᱚᱥᱛᱩᱨ ᱵᱚᱫᱚᱞᱚᱜᱼᱟ᱾ ᱟᱵᱚ ᱟᱸᱫᱤ ᱨᱮ ᱚᱸᱰᱚ ᱱᱮᱱ ᱪᱤᱱᱟᱹᱜ ᱠᱚ ᱢᱮᱱᱟ ᱫᱩᱞ ᱥᱩᱱᱩᱢ, ᱚᱸᱰᱚ ᱪᱷᱟᱹᱴᱭᱟᱹᱨᱤ ᱨᱮ ᱟᱵᱚ ᱞᱮᱠᱟᱛᱮ ᱵᱚ ᱯᱟᱭᱴᱤ ᱛᱟᱱᱟ ᱪᱮ? ᱦᱤᱱᱫᱩ, ᱢᱩᱥᱚᱞᱢᱟᱱ, ᱠᱷᱨᱤᱥᱴᱟᱱᱮᱢ ᱵᱟᱭᱮᱱ ᱨᱮᱫᱚ ᱟᱠᱚ ᱞᱮᱠᱟ ᱯᱟᱭᱴᱤ ᱦᱚᱵᱟᱣᱟ, ᱟᱠᱚ ᱞᱮᱠᱟᱱᱟᱜ ᱯᱚᱨᱚᱵᱽ ᱢᱟᱱᱟᱛᱷᱤᱝ ᱦᱚᱵᱟᱣ ᱢᱟ᱾ ᱛᱚ ᱟᱯᱮ ᱪᱤᱱᱟᱹᱜ ᱯᱮ ᱢᱮᱱᱮ ᱟᱵᱚᱣᱟᱜ ᱫᱷᱚᱨᱚᱢ ᱵᱟᱪᱟᱣ ᱫᱚᱨᱠᱟᱨ ᱪᱤᱠᱟ ᱜᱮ? ᱵᱟᱪᱟᱣ ᱫᱚᱨᱠᱟᱨ᱾ ᱛᱚ ᱟᱧᱟᱜ ᱠᱟᱡᱤ ᱟᱯᱮ ᱠᱚ ᱩᱫᱩᱵ ᱨᱮᱭᱟᱜ ᱩᱫᱮᱥ ᱫᱚ ᱱᱮᱱᱟ ᱛᱟᱱᱟ, ᱱᱟ ᱚᱠᱚᱱ ᱦᱟᱛᱩ ᱨᱮᱭᱚ ᱟᱵᱩᱣᱟᱜ ᱦᱟᱥᱟ ᱵᱩ ᱵᱟᱪᱟᱣᱮᱭᱟ, ᱵᱷᱟᱥᱟ ᱵᱩ ᱵᱟᱪᱟᱣᱮᱭᱟ, ᱫᱷᱚᱨᱚᱢ ᱵᱩ ᱵᱟᱪᱟᱣᱮᱭᱟ, ᱱᱚᱠᱨᱤ ᱵᱩ ᱵᱟᱪᱟᱣᱮᱭᱟ, ᱠᱩᱬᱵᱤ ᱢᱟᱛᱚ ᱠᱚ ᱟᱵᱩᱣᱟᱜ ᱡᱟᱹᱛᱤ ST ᱠᱚ ᱨᱮᱡ ᱟᱵᱩ ᱞᱟᱹᱜᱤᱫ, ᱮᱱᱟ ᱵᱩ ᱵᱟᱪᱟᱣᱮᱭᱟ᱾ ᱱᱮᱱ ᱡᱟᱭᱜᱟ ᱨᱮᱫᱚ ᱠᱟ ᱦᱚᱵᱟᱣᱚᱜ ᱛᱟᱱᱟ, ᱪᱮ ᱦᱚᱵᱟᱣᱚᱜ ᱛᱟᱱᱟ? ᱠᱟ ᱦᱚᱵᱟᱣᱚᱜ ᱛᱟᱱᱟ, ᱠᱟ ᱦᱚᱵᱟᱣᱚᱜ ᱛᱟᱱᱟ, ᱠᱟ ᱨᱮᱸᱜᱟ ᱦᱚᱵᱟᱣᱚᱜ ᱛᱟᱱᱟ᱾ ᱛᱚ ᱠᱟᱡᱤ ᱫᱚ ᱱᱮᱱᱟ ᱜᱮ, ᱡᱟᱜᱟᱨ ᱠᱟ ᱦᱚᱵᱟᱣᱚᱜ ᱨᱮᱫᱚ ᱥᱚᱢᱡᱷᱟᱣ ᱠᱟ ᱦᱚᱵᱟᱣᱚᱜᱼᱟ᱾ ᱥᱚᱢᱡᱷᱟᱣ ᱠᱟ ᱦᱚᱵᱟᱣᱚᱜ ᱨᱮᱫᱚ ᱟᱧ ᱟᱯᱮᱧ ᱠᱟᱡᱤ ᱟᱯᱮ ᱨᱮᱭᱚ, ᱫᱚᱞᱟᱵᱩ ᱟᱜᱽᱞᱮ ᱥᱟᱯᱛᱟ ᱮᱱ ᱟᱱᱫᱟᱨᱤ ᱨᱳᱰ ᱨᱮ 20 ᱟᱛᱩ ᱨᱤᱱ ᱦᱚ ᱵᱚ ᱦᱩᱸᱰᱤᱱᱟ, ᱟᱵᱩ ᱦᱟᱥᱟ ᱵᱷᱟᱥᱟ ᱡᱟᱹᱛᱤ ᱫᱷᱚᱨᱚᱢ ᱚᱸᱰᱚ ᱱᱚᱠᱨᱤ ᱵᱟᱪᱟᱣ ᱞᱟᱹᱜᱤᱫ᱾ ᱠᱟ ᱠᱚ ᱦᱤᱡᱩᱜᱼᱟ ᱦᱚ ᱠᱚ? ᱠᱟ ᱠᱚ ᱦᱤᱡᱩᱜᱼᱟ? ᱢᱮᱱᱮ ᱠᱚ ᱤᱢᱤᱱ ᱥᱟᱱᱤᱝ ᱫᱟ ᱡᱮᱴᱮᱭᱟ ᱮ, ᱢᱟᱱᱰᱤ ᱠᱚ ᱨᱮᱸᱜᱮᱡᱼᱟ, ᱰᱤᱭᱮᱝ ᱠᱚ, ᱚᱸᱰᱚ ᱯᱩᱞᱤᱥ ᱦᱤᱡᱩᱜ ᱠᱮᱛᱮ ᱠᱚ ᱰᱟᱸᱰᱟ ᱟᱵᱩ ᱪᱤ ᱠᱟᱠᱚᱣᱟᱜᱼᱟ᱾ ᱛᱚ ᱮᱱᱟ ᱨᱮᱭᱟᱜ ᱟᱠᱚᱣᱟᱜ ᱛᱮᱛᱟᱝ ᱵᱟᱹᱱᱩᱜ, ᱨᱟᱥᱟ ᱵᱟᱹᱱᱩᱜ, ᱥᱚᱢᱡᱷᱟᱣ ᱵᱟᱹᱱᱩᱜᱼᱟ ᱛᱚ᱾ ᱟᱯᱮᱭᱟᱜ ᱦᱚᱸ ᱥᱚᱢᱡᱷᱟᱣ ᱵᱟᱹᱱᱩᱜᱼᱟ, ᱱᱟ ᱱᱮᱱᱟ ᱵᱩ ᱡᱟᱜᱟᱨ ᱛᱟᱱᱟ᱾ ᱛᱚ ᱥᱟᱵᱤᱱ ᱦᱟᱛᱩ ᱨᱮᱱ ᱢᱩᱸᱰᱟᱹ ᱠᱚ ᱦᱩᱱᱟᱝ ᱱᱮᱱᱟ ᱠᱚ ᱥᱚᱢᱡᱷᱟᱣᱚᱜᱼᱟ᱾ ᱥᱚᱢᱡᱷᱟᱣ ᱠᱮᱛᱮ ᱦᱟᱛᱩ ᱦᱟᱛᱩ ᱨᱮ ᱱᱮᱠᱟᱱᱟᱜ ᱫᱩᱱᱩᱵ ᱠᱚ ᱨᱤᱠᱟᱹᱭᱟ᱾ ᱮᱱᱫᱚ ᱯᱩᱨᱟᱹ ᱦᱚ ᱠᱚ ᱥᱚᱢᱡᱷᱟᱣᱚᱜᱼᱟ᱾ ᱚᱸᱰᱚ ᱢᱩᱸᱰᱟᱹ ᱥᱚᱢᱡᱷᱟᱣ ᱮᱱ ᱨᱮ ᱵᱟᱹᱠᱤ ᱠᱚ ᱥᱚᱢᱡᱷᱟᱣᱚᱜᱼᱟ ᱠᱚ᱾ ᱥᱚᱢᱡᱷᱟᱣ ᱠᱚ ᱟᱪᱪᱷᱟ ᱚᱸᱰᱚ᱾ ᱡᱮᱭᱥᱮ ᱢᱤᱭᱟᱹᱫ ᱦᱟᱛᱩ ᱜᱮ ᱦᱩᱱᱟᱝ ᱨᱮᱞ ᱜᱟᱹᱰᱤ ᱵᱚ ᱵᱟᱭᱛᱟᱹᱜᱼᱟ᱾ ᱛᱚ ᱨᱮᱞ ᱜᱟᱹᱰᱤ ᱨᱮᱫᱚ ᱢᱤᱭᱟᱹᱫ ᱤᱧᱡᱤᱱ ᱪᱟ ᱛᱟᱭᱩᱜᱼᱟ᱾ ᱤᱧᱡᱤᱱ ᱰᱟᱵᱟ ᱠᱚ ᱚᱨᱮᱭᱟ᱾ ᱟᱯᱮ ᱥᱟᱵᱤᱱ ᱰᱟᱵᱟ ᱛᱟᱱᱟ ᱯᱮ᱾ ᱚᱸᱰᱚ ᱢᱩᱸᱰᱟᱹ ᱫᱚ ᱤᱧᱡᱤᱱ᱾ ᱛᱚ ᱱᱟ ᱫᱚ ᱤᱧᱡᱤᱱ ᱜᱮ ᱱᱩ ᱵᱩᱞᱟᱹᱠᱟᱹᱱᱚᱜᱼᱟ᱾ ᱮᱱᱫᱚ ᱰᱟᱵᱟ ᱪᱤᱠᱟᱹᱭᱟ? ᱦᱮᱸ, ᱢᱟᱨ ᱠᱟᱡᱤ ᱯᱮ ᱟᱯᱮ ᱜᱮ᱾ ᱮᱭᱟ, ᱤᱧᱡᱤᱱ ᱜᱮ ᱯᱟᱞᱴᱤ ᱟᱠᱟᱱᱟ᱾ ᱮᱱᱫᱚ ᱰᱟᱵᱟ ᱦᱚᱸ ᱰᱟᱵᱟᱞ ᱰᱩᱵᱩᱞ ᱜᱮ᱾ ᱛᱚ ᱟᱯᱮ ᱥᱟᱵᱤᱱ ᱰᱟᱵᱟᱞ ᱰᱩᱵᱩᱞ ᱰᱟᱵᱟ ᱠᱚ᱾ ᱚᱸᱰᱚ ᱥᱟᱵᱤᱱ ᱦᱟᱛᱩ ᱨᱮ ᱯᱟᱞᱴᱤ ᱢᱤᱭᱟᱹᱫ ᱯᱷᱮᱞ ᱤᱧᱡᱤᱱ᱾ ᱛᱚ ᱟᱧ ᱱᱮᱱᱟᱧ ᱠᱳᱥᱤᱥ ᱛᱟᱱᱟ, ᱥᱟᱵᱤᱱ ᱦᱟᱛᱩ ᱨᱮ ᱤᱧᱡᱤᱱ ᱦᱚᱸ ᱴᱷᱤᱠ ᱠᱚᱣᱟ ᱵᱩ, ᱰᱟᱵᱟ ᱦᱚᱸ ᱵᱩ ᱴᱷᱤᱠᱚᱜᱼᱟ᱾ ᱡᱩᱲᱤᱭᱮᱱ ᱨᱮᱜᱮ ᱵᱩ ᱟᱵᱩ ᱠᱟᱠᱚ ᱦᱟᱨ ᱫᱟᱹᱭᱟᱹ ᱵᱩ, ᱟᱵᱩᱣᱟᱜ ᱚᱫᱷᱤᱠᱟᱨ ᱵᱩ ᱤᱫ ᱫᱟᱹᱭᱟᱹ᱾ ᱴᱷᱤᱠ ᱜᱮᱭᱟ? ᱴᱷᱤᱠ᱾ ᱴᱷᱤᱠ ᱜᱮᱭᱟ, ᱢᱟ ᱴᱷᱤᱠ, ᱛᱟᱞᱤ ᱵᱚ ᱢᱟᱨᱟᱣ ᱢᱟ᱾ ᱟᱪᱪᱷᱟ, ᱱᱟ ᱫᱚ ᱚᱸᱰᱚ ᱢᱤᱭᱮᱫ ᱡᱟᱜᱟᱨ᱾ ᱪᱤ ᱱᱟ ᱛᱟᱠ ᱪᱤᱠᱟᱹᱱ ᱨᱮᱭᱟᱜ ᱟᱵᱩ ᱠᱟᱵᱩ ᱡᱩᱲᱤᱱ ᱛᱟᱱᱟ, ᱠᱟᱵᱩ ᱮᱠᱛᱟᱱ ᱛᱟᱱᱟ, ᱚᱱᱟ ᱡᱚᱠᱷᱟ ᱟᱯᱮ ᱥᱚᱢᱡᱷᱟᱣ ᱫᱚᱨᱠᱟᱨ᱾ ᱟᱵᱩ ᱟᱹᱫᱤᱵᱟᱹᱥᱤ ᱫᱚ ᱟᱵᱩᱣᱟᱜ ᱱᱮᱛᱟ ᱠᱚᱜᱮ ᱠᱚ ᱜᱚᱡ ᱟᱵᱩ ᱛᱟᱱᱟ᱾ ᱮᱱᱟ ᱡᱚᱠᱷᱟ ᱥᱚᱢᱡᱷᱟᱣᱮᱱ ᱯᱮ᱾ ᱠᱟᱜᱮ ᱟᱢ ᱫᱚ ᱪᱟᱱᱟᱵ ᱛᱮ᱾ ᱟᱧ ᱡᱟᱜᱟᱨ ᱯᱩᱨᱟᱹ ᱞᱟᱹᱭ ᱪᱟᱱᱟᱵ, ᱟᱯᱮ ᱯᱮ ᱡᱟᱜᱟᱨᱮᱭᱟ, ᱦᱮᱸ? ᱱᱮᱱᱟ ᱫᱚ ᱱᱮᱠᱟ, ᱟᱵᱩ ᱵᱷᱳᱴ ᱵᱩ ᱮᱢᱮᱱ ᱛᱟᱱᱟ, ᱟᱵᱩ MLA, MP ᱚᱸᱰᱚ ᱯᱚᱧᱪᱟᱭᱮᱛ ᱯᱨᱚᱛᱤᱱᱤᱫᱷᱤ ᱠᱚ, ᱣᱟᱨᱰ ᱢᱮᱢᱵᱟᱨ ᱥᱮ ᱞᱮᱠᱮ ᱯᱚᱧᱪᱟᱭᱮᱛ ᱥᱚᱢᱤᱛᱤ, ᱢᱩᱠᱷᱤᱭᱟ, ᱯᱨᱚᱢᱩᱠᱷ, ᱡᱤᱞᱟ ᱯᱚᱨᱤᱥᱚᱫ, ᱟᱵᱩ ᱵᱷᱳᱴ ᱮᱢ ᱠᱮᱛᱮ ᱵᱩ ᱫᱟᱭᱤ ᱠᱚ ᱛᱟᱱᱟ ᱛᱚ᱾ ᱛᱚ ᱥᱟᱵᱤᱱ ᱯᱟᱨᱴᱤ ᱠᱮ, BJP, Congress, JMM, ᱟᱵᱩ ᱟᱹᱫᱤᱵᱟᱹᱥᱤ ᱠᱚ ᱞᱟᱹᱜᱤᱫ ᱨᱤᱡᱟᱨᱵᱷ ᱥᱤᱴ ᱢᱮᱱᱟᱜᱼᱟ᱾ ᱨᱤᱡᱟᱨᱵᱷ ᱥᱤᱴ ᱢᱟᱱᱮ ᱟᱹᱫᱤᱵᱟᱹᱥᱤ ᱠᱚᱜᱮ ᱟᱵᱩᱣᱟᱜ ᱠᱚᱞᱟᱱ ᱨᱮᱫᱚ MLA, MP ᱠᱚ ᱵᱟᱭ ᱫᱟᱹᱭᱩᱜᱼᱟ᱾ ᱟᱹᱫᱤᱵᱟᱹᱥᱤ ᱜᱮ ᱢᱩᱠᱷᱤᱭᱟ, ᱯᱨᱚᱢᱩᱠᱷ, ᱡᱤᱞᱟ ᱯᱚᱨᱤᱥᱚᱫ ᱠᱚ ᱵᱟᱭᱮᱱᱟ᱾ ᱛᱚ ᱱᱮᱠᱚ ᱫᱚ ᱟᱵᱩ ᱫᱮᱸᱜᱟ ᱞᱟᱹᱜᱤᱫ ᱪᱮ ᱟᱵᱩ ᱜᱚᱜᱚᱡ ᱞᱟᱹᱜᱤᱫ? ᱫᱮᱸᱜᱟ ᱞᱟᱹᱜᱤᱫ ᱵᱟᱭᱩᱜ ᱫᱚᱨᱠᱟᱨ, ᱞᱮᱠᱤᱱ ᱱᱟ ᱫᱚᱠᱚ ᱜᱚᱡ ᱟᱵᱩ ᱛᱟᱱᱟ᱾ ᱮᱱᱟ ᱡᱚᱠᱷᱟᱧ ᱥᱚᱢᱡᱷᱟᱣ ᱯᱮᱭᱟ, ᱪᱤᱞᱤᱠᱟ ᱛᱮᱠᱚ ᱜᱚᱡ ᱟᱵᱩ ᱛᱟᱱᱟ᱾ ᱠᱩᱨᱢᱤ ᱢᱟᱦᱟᱛᱚ ᱠᱚ ᱢᱮᱱᱮ ᱛᱟᱱᱟ, ᱟᱞᱮ ᱟᱹᱫᱤᱵᱟᱹᱥᱤ ᱵᱟᱭ ᱞᱮᱯᱮ᱾ ᱛᱚ ᱥᱟᱵᱤᱱ ᱟᱵᱩ ᱟᱹᱫᱤᱵᱟᱹᱥᱤ MLA, MP ᱠᱚᱠᱚ ᱥᱟᱭᱤᱱ ᱠᱮᱫᱟ᱾ ᱱᱟᱦᱟᱜ ᱫᱚ 2023 ᱥᱟᱞ ᱪᱟᱞᱟᱣ ᱛᱟᱱᱟ᱾ 2018 ᱥᱟᱞ ᱨᱮ 5 ᱥᱟᱞ ᱟᱭᱟᱨ ᱟᱵᱩᱣᱟᱜ ᱟᱹᱫᱤᱵᱟᱹᱥᱤ MLA, MP ᱠᱚ ᱥᱟᱭᱤᱱ ᱠᱮᱛᱮ ᱥᱚᱨᱠᱟᱨ ᱠᱚ ᱠᱩᱞᱮ ᱤᱭᱟᱹ ᱠᱩᱨᱢᱤ ᱢᱟᱦᱟᱛᱚ ᱠᱚ ᱟᱹᱫᱤᱵᱟᱹᱥᱤ ᱵᱟᱱᱟᱭᱟ ᱡᱟᱭ᱾ ᱛᱚ ᱠᱩᱨᱢᱤ ᱠᱚ ᱟᱹᱫᱤᱵᱟᱹᱥᱤᱭᱮᱱ ᱨᱮ ᱟᱵᱩ ᱵᱩ ᱜᱚᱡᱚᱜᱼᱟ ᱪᱤᱠᱟ ᱜᱮ? ᱛᱚ ᱟᱵᱩᱣᱟᱜ ᱱᱮᱛᱟ ᱜᱮ ᱥᱟᱭᱤᱱ ᱠᱮᱛᱮ ᱠᱚ ᱠᱩᱞᱮ ᱛᱟᱱᱟ, ᱮ ᱞᱳᱜ ᱠᱚ ᱟᱹᱫᱤᱵᱟᱹᱥᱤ ᱵᱟᱱᱟᱣ ᱛᱟᱠᱤ ᱟᱹᱫᱤᱵᱟᱹᱥᱤ ᱢᱟᱨᱮ᱾ ᱛᱚ ᱴᱷᱤᱠ ᱠᱟ ᱯᱟᱭᱴᱤ ᱠᱚ ᱯᱟᱭᱴᱤ ᱛᱟᱱᱟ? ᱟᱯᱮ ᱡᱚᱠᱷᱚᱱ ᱮᱱ ᱥᱚᱢᱡᱷᱟᱣᱮᱱ ᱯᱮ, ᱟᱵᱩ MLA, MP ᱠᱚᱵᱚ ᱫᱟᱭᱤ ᱠᱮᱫ ᱠᱚᱣᱟ᱾ ᱡᱮᱭᱥᱮ ᱱᱮᱱ ᱨᱮᱱᱟᱜ ᱫᱚ ᱱᱤᱨᱟᱹᱞᱯᱩᱨ ᱛᱤ, ᱦᱟᱱᱯᱟ ᱨᱮ ᱢᱤᱭᱟᱹ ᱪᱤᱠᱟᱹᱱ ᱵᱤᱨᱩᱣᱟᱹ, ᱫᱤᱯᱚᱠ ᱵᱤᱨᱩ, ᱱᱮᱠᱟ ᱜᱮ ᱮᱥᱩ ᱯᱩᱨᱟᱹ ᱡᱟ ᱯᱟᱨᱴᱤ ᱨᱤᱱ ᱜᱮ, ᱚᱱᱟ ᱫᱚ ᱠᱟᱹᱧ ᱡᱟᱜᱟᱨ ᱛᱟᱱᱟ᱾ ᱱᱮᱠᱚ ᱥᱟᱵᱤᱱ ᱠᱚ ᱥᱟᱭᱤᱱ ᱠᱮᱫᱟ ᱪᱮ ᱠᱩᱨᱢᱤ ᱠᱚ ᱟᱹᱫᱤᱵᱟᱹᱥᱤ ᱵᱟᱱᱟᱣ, तो कुर्मी आदिवासी बनेगा तो आप लोग मरेंगे, मरेंगे कि नहीं? तो ये लोग जो साइन किया, अच्छा काम किया कि गलत? गलत काम किया। ᱛᱚ ᱱᱮᱱᱟ ᱜᱮ ᱩᱫᱟᱦᱚᱨᱚᱱ ᱪᱮ ᱟᱵᱩᱣᱟᱜ ᱱᱮᱛᱟ ᱠᱚ ᱚᱠᱚᱭ ᱠᱚ ᱵᱷᱳᱴ ᱠᱮᱛᱮ ᱯᱮ ᱫᱟᱭᱤ ᱠᱚ ᱛᱟᱱᱟ, ᱮᱱ ᱠᱚ ᱜᱮ ᱟᱵᱩ ᱠᱚ ᱜᱚᱡ ᱟᱵᱩ ᱛᱟᱱᱟ᱾ ᱦᱚᱞᱟ ᱞᱤᱧ ᱥᱮᱱ ᱞᱮᱱᱟ ᱮᱱᱮ ᱟᱨᱟᱜ ᱦᱟᱥᱟ, ᱨᱟᱡᱽᱱᱚᱜᱚᱨ ᱵᱞᱚᱠ, ᱨᱩᱱᱴᱟᱹ ᱠᱳᱢᱯᱟᱱᱤ ᱮᱱᱯᱟ ᱥᱤᱢᱮᱱᱴ ᱠᱟᱨᱠᱷᱟᱱᱟ ᱠᱷᱚᱞᱟᱣ ᱞᱟᱹᱜᱤᱫ ᱪᱟᱞᱤᱭᱟᱢᱟ ᱡᱟᱯᱟᱜ ᱨᱮ᱾ ᱟᱭᱩᱢ ᱮᱰᱮ ᱯᱮ ᱪᱟᱞᱤᱭᱟᱢᱟ? ᱮᱭᱟ᱾ ᱛᱚ ᱦᱟᱛᱩᱨᱤᱱ ᱠᱚ ᱢᱮᱱᱮ ᱛᱟ, "ᱟᱨᱮ ᱜᱚᱢᱠᱮ, ᱱᱮᱱ ᱥᱤᱨᱢᱮᱱᱴ ᱠᱟᱨᱠᱷᱟᱱᱟ ᱦᱤᱡᱩᱜ ᱛᱟᱱᱟ ᱱᱮ ᱡᱤᱛ ᱯᱟᱱᱤ ᱞᱮᱠᱟ, ᱰᱚᱞᱤᱛ ᱜᱮ ᱯᱩᱨᱟᱹ ᱩᱰᱟᱹᱣᱚᱜ ᱛᱟᱱᱟ, ᱢᱩᱱᱜᱟᱹ ᱟᱜ ᱚᱠᱟᱞᱮ ᱤᱥᱤᱱ ᱫᱟᱹᱭ ᱛᱟᱱᱟ, ᱰᱚᱞᱤᱛ ᱪᱟᱵᱟᱣᱚᱜ ᱛᱟᱱᱟ, ᱟᱞᱮ ᱞᱮ ᱦᱮᱸᱫᱮ ᱪᱟᱵᱟᱣᱚᱜ ᱛᱟᱱᱟ, ᱫᱟᱜ ᱚ ᱠᱷᱟᱨᱟᱯ ᱪᱟᱵᱟᱣᱚᱜ ᱛᱟᱱᱟ, ᱥᱟᱹᱲᱤ ᱠᱚ ᱠᱟᱞᱮ, ᱢᱟᱱᱮ ᱞᱤᱡᱮ ᱚᱠᱟᱢ ᱤᱭᱟᱹ ᱫᱟᱹᱭᱟᱹᱜᱼᱟ, ᱥᱟᱯᱷᱟ ᱫᱟᱹᱭᱟᱹᱜᱼᱟ, ᱜᱟᱰᱟ ᱨᱮᱭᱟᱜ ᱫᱟᱜ ᱚ ᱠᱷᱟᱨᱟᱯ ᱪᱟᱵᱟᱭᱮᱱᱟ, ᱪᱟᱥᱵᱟᱥ ᱚ ᱠᱷᱟᱨᱟᱯ ᱪᱟᱵᱟᱣᱚᱜ ᱛᱟᱱᱟ, ᱡᱚᱵᱚᱨᱡᱚᱥᱛᱤ ᱦᱟᱥᱟ ᱠᱚᱨᱮ ᱮᱞᱮ ᱛᱟᱱᱟ᱾" ᱛᱚ ᱮᱥ ᱫᱩᱠᱩ ᱨᱮ ᱮᱱᱠᱚ ᱢᱮᱱᱟᱜ ᱠᱚᱣᱟ, ᱥᱟᱹᱨᱤ ᱜᱮ ᱫᱩᱠᱩ᱾ ᱞᱮᱠᱤᱱ ᱠᱟᱡᱤ ᱮᱱᱠᱚ ᱟᱧ ᱥᱚᱢᱡᱷᱟᱣ ᱠᱮᱫ ᱠᱚᱣᱟᱧ, ᱟᱯᱮ ᱦᱚᱧ ᱥᱚᱢᱡᱷᱟᱣ ᱯᱮ ᱛᱟᱱᱟ, ᱱᱮᱱ ᱨᱟᱡᱽ ᱨᱤᱱᱤᱡ ᱢᱩᱠᱷᱭᱚᱢᱚᱱᱛᱨᱤ ᱫᱚ ᱟᱹᱫᱤᱵᱟᱹᱥᱤ ᱜᱮ, ᱦᱮᱢᱟᱱᱛ ᱥᱚᱨᱮᱱ᱾ ᱟᱭᱩᱢ ᱮᱰᱮ ᱛᱚᱯᱮ? ᱢᱟᱱᱛᱨᱤ ᱪᱟᱢᱯᱟᱭ ᱥᱚᱨᱮᱱ, ᱤᱱᱤ ᱪᱟᱢᱯᱟᱭ ᱥᱚᱨᱮᱱ ᱫᱚ ᱮᱱᱟ ᱨᱟᱡᱽᱱᱚᱜᱚᱨ ᱥᱟᱨᱟᱭᱠᱮᱞᱟ ᱨᱤᱱᱤᱡ ᱮᱢᱮᱞᱮ ᱦᱚᱸ ᱛᱟᱱᱟ᱾ ᱛᱚ ᱨᱩᱱᱴᱟᱹ ᱠᱳᱢᱯᱟᱱᱤ ᱦᱤᱡᱩᱜ, ᱡᱟᱭ ᱠᱳᱢᱯᱟᱱᱤ ᱜᱮ ᱦᱤᱡᱩᱜ, ᱛᱚ ᱥᱚᱨᱠᱟᱨᱮ ᱦᱤᱡᱩᱜ ᱤᱨᱤᱭᱟᱹᱭᱟ, ᱛᱟᱵ ᱛᱚᱭ ᱦᱤᱡᱩᱜ ᱪᱮ? ᱪᱮ ᱟᱡ ᱛᱮ ᱦᱤᱡᱩᱜ ᱫᱟᱹᱭᱟᱹ? ᱠᱟᱭ ᱦᱤᱡᱩᱜ ᱫᱟᱹᱭᱟᱹ, ᱦᱤᱡᱩᱜ ᱮᱱ ᱨᱮᱜᱮ ᱰᱤᱥᱤ ᱮᱥᱯᱤ ᱠᱚ ᱰᱟᱸᱰᱟᱭ ᱜᱮ᱾ कौन कंपनी आ गया जो बिना अनुमति का? ᱛᱚ ᱠᱟᱡᱤ ᱨᱮᱭᱟᱜ ᱫᱚ ᱤᱱᱤ ᱨᱩᱱᱴᱟᱹ ᱠᱳᱢᱯᱟᱱᱤ ᱦᱤᱡᱩᱜ ᱪᱮ ᱴᱟᱴᱟ ᱠᱳᱢᱯᱟᱱᱤ, ᱡᱟᱭ ᱠᱳᱢᱯᱟᱱᱤ ᱜᱮ, ᱟᱵᱩᱣᱟᱜ ᱥᱚᱨᱠᱟᱨᱮ ᱦᱤᱡᱩᱜ ᱤᱨᱤᱭᱟᱹᱭᱟ, ᱛᱟᱵ ᱛᱚᱭ ᱦᱤᱡᱩᱜᱼᱟ᱾ ᱛᱚ ᱟᱵᱩᱣᱟᱜ ᱜᱮ ᱢᱩᱠᱷᱭᱚᱢᱚᱱᱛᱨᱤ, ᱟᱵᱩᱣᱟᱜ ᱜᱮ ᱢᱚᱱᱛᱨᱤ, ᱟᱵᱩᱣᱟᱜ ᱜᱮ ᱮᱢᱮᱞᱮ, ᱟᱵᱩᱣᱟᱜ ᱜᱮ ᱢᱩᱠᱷᱤᱭᱟᱹ, ᱚᱸᱰᱮ ᱠᱳᱢᱯᱟᱱᱤ ᱦᱤᱡᱩᱜ ᱠᱮᱛᱮ ᱰᱩᱞᱤᱛ ᱜᱮ ᱦᱟᱹᱴᱤᱧ ᱛᱮᱱᱟ, ᱱᱮ ᱰᱩᱞᱤᱛ ᱡᱚᱢᱮ ᱯᱮ᱾ ᱛᱚ ᱱᱮᱠᱚ ᱥᱚᱨᱠᱟᱨ ᱟᱵᱩᱣᱟᱜ ᱮᱢᱮᱞᱮ ᱮᱢᱯᱤ ᱠᱚ ᱫᱚᱥᱤᱫᱟᱨ ᱛᱟᱱᱟ ᱪᱮ ᱠᱚ ᱠᱟᱜᱮ? ᱫᱚᱥᱤᱫᱟᱨ ᱛᱟᱱᱟ ᱠᱚ᱾ ᱛᱚ ᱥᱟᱵᱤᱱ ᱯᱟᱹᱱ ᱮᱱᱟ ᱜᱮ ᱪᱟᱞᱟᱣᱚᱜ ᱛᱟᱱᱟ᱾ ᱱᱮ ᱱᱚᱣᱟ ᱢᱟᱱᱰᱤ ᱯᱟᱹ ᱤᱢᱤᱱ ᱢᱮᱫ ᱫᱷᱤᱨᱤ ᱠᱚ ᱚᱞ ᱛᱟᱱᱟ᱾ ᱚᱸᱰᱚ ᱟᱹᱛᱩ ᱨᱤᱱ ᱦᱚᱲ ᱠᱚᱫᱚ ᱟᱨᱟᱜ ᱛᱮᱭᱟᱜ ᱫᱟᱜ ᱠᱚ ᱱᱩ ᱛᱮᱱᱟ᱾ ᱮᱱᱮ ᱟᱭᱩᱢ ᱮᱫ ᱛᱚᱯᱮ? ᱛᱚ ᱱᱮᱱᱟ ᱠᱚ ᱥᱟᱵᱤᱱᱟ ᱟᱵᱚᱣᱟᱜ MLA MP ᱠᱚᱜᱮ ᱠᱚ ᱯᱟᱭᱴᱤ ᱛᱮᱱᱟ, ᱟᱵᱚ ᱜᱚᱜᱚᱡ ᱯᱟᱭᱴᱤ᱾ ᱞᱮᱠᱤᱱ ᱵᱟᱝᱜᱟᱞᱤ, ᱵᱤᱦᱟᱨᱤ, ᱩᱲᱤᱭᱟ ᱫᱚ ᱟᱠᱚᱣᱟᱜ ᱦᱚᱲ ᱠᱚ ᱵᱟᱪᱷᱟᱣ ᱠᱚ ᱛᱟᱱᱟ᱾ ᱡᱮᱭᱥᱮ ᱩᱲᱤᱥᱥᱟ ᱨᱟᱡᱽ, ᱩᱲᱤᱭᱟ ᱠᱚ ᱠᱚᱬ ᱢᱚᱬ ᱠᱚᱬᱮ ᱡᱟᱣᱪᱷ, ᱠᱷᱟᱣᱪᱷ, ᱠᱷᱟᱣᱪᱷ᱾ ᱟᱠᱚᱣᱟᱜ ᱵᱷᱟᱥᱟ ᱞᱟᱹᱜᱩ ᱟᱠᱟᱱᱟ᱾ ᱟᱠᱚ ᱜᱮ ᱯᱩᱞᱤᱥ ᱯᱨᱚᱥᱟᱥᱚᱱ, ᱟᱠᱚ ᱜᱮ ᱴᱷᱤᱠᱟᱹᱫᱟᱨ, ᱫᱚᱠᱟᱱᱫᱟᱨ᱾ ᱚᱸᱰᱮ ᱟᱵᱚ ᱫᱚ ᱨᱟᱡᱽ ᱱᱟᱢ ᱠᱮ ᱛᱮ ᱟᱹᱫᱤᱵᱟᱹᱥᱤ ᱫᱚ ᱯᱩᱞᱤᱥ ᱨᱮᱫᱚ ᱵᱟᱝ ᱠᱚ᱾ ᱥᱟᱞᱟ ᱵᱤᱦᱟᱨᱤ ᱠᱚᱜᱮ ᱱᱮᱠᱟ ᱱᱮᱠᱟ ᱫᱚᱠᱛᱟᱜ ᱡᱚᱢ ᱢᱮ᱾ ᱥᱟᱵᱤᱱ ᱵᱟᱨ ᱨᱮᱱ ᱦᱚᱲ ᱠᱚᱜᱮ᱾ ᱛᱚ ᱟᱧᱟᱜ ᱠᱟᱡᱤ ᱨᱮᱭᱟᱜ ᱛᱟᱵᱚ, ᱟᱵᱚᱣᱟᱜ ᱱᱮᱛᱟ ᱠᱚ ᱚᱠᱚᱭ ᱠᱚ ᱵᱷᱳᱴ ᱯᱮ ᱮᱢᱟ ᱠᱚ ᱠᱟᱱᱟ, ᱱᱤᱠᱩ ᱜᱮ ᱵᱟᱨᱤ ᱵᱟᱨᱤ ᱛᱮ ᱟᱵᱚ ᱠᱚ ᱜᱚᱡ ᱟᱵᱚ ᱛᱟᱱᱟ᱾ ᱠᱟᱨ ᱫᱚ ᱱᱟ ᱛᱟᱠ ᱟᱵᱚᱣᱟᱜ ᱥᱤᱴᱤᱭᱟᱹ ᱠᱚ ᱱᱚᱠᱨᱤ ᱱᱟᱢᱮ ᱫᱚᱨᱠᱟᱨ ᱪᱤᱠᱟ ᱜᱮ ᱢᱟᱨ ᱠᱟᱡᱤ ᱯᱮ᱾ ᱟᱵᱚᱣᱟᱜ ᱢᱩᱠᱷᱭᱚᱢᱚᱱᱛᱨᱤ, ᱟᱵᱚᱣᱟᱜ ᱢᱚᱱᱛᱨᱤ, ᱟᱵᱚᱣᱟᱜ MLA MP ᱠᱚᱜᱮ ᱥᱟᱵᱤᱱ ᱦᱚᱲ ᱠᱚ ᱥᱟᱱᱛᱟᱞᱟ ᱠᱚ᱾ ᱞᱮᱠᱤᱱ ᱯᱟᱭᱴᱤ ᱫᱚ ᱟᱵᱚ ᱞᱟᱹᱜᱤᱫ ᱠᱟᱠᱚ ᱯᱟᱭᱴᱤ ᱛᱟᱦᱮᱱᱟ᱾ ᱛᱚ ᱱᱮᱠᱚ ᱯᱟᱨᱴᱤ ᱠᱚ ᱱᱮᱛᱟ ᱠᱚ ᱟᱹᱫᱤᱵᱟᱹᱥᱤ ᱠᱚᱜᱮ ᱟᱵᱚ ᱠᱚ ᱜᱚᱡ ᱟᱵᱚ ᱛᱟᱱᱟ᱾ ᱛᱚ ᱟᱧ ᱥᱟᱨᱤᱧ ᱠᱟᱡᱤ ᱛᱟᱱᱟ ᱪᱤᱠᱟ ᱜᱮ? ᱟᱪᱪᱷᱟ, ᱴᱷᱤᱠ ᱜᱮᱭᱟ᱾ ᱞᱮᱠᱤᱱ ᱟᱯᱮ ᱠᱚ ᱚᱱᱟ ᱫᱚ ᱦᱟᱹᱴᱤᱧ ᱟᱠᱟᱱᱟ ᱯᱮ, ᱱᱮᱱ ᱯᱟᱨᱴᱤ, ᱦᱮᱱ ᱯᱟᱨᱴᱤ, ᱮᱱ ᱯᱟᱨᱴᱤ ᱨᱮ᱾ ᱦᱮᱸ, ᱪᱤᱠᱟ ᱜᱮ? ᱵᱷᱳᱴ ᱦᱤᱡᱩᱜ ᱫᱤᱯᱞᱟᱝ ᱚᱠᱚᱭ ᱫᱚ ᱱᱮᱱ ᱡᱟᱱᱰᱟ ᱥᱟᱵ ᱠᱮᱛᱮ ᱯᱮ ᱦᱚᱱᱚᱨᱟ, BJP ᱣᱟᱞᱟ, ᱚᱠᱚᱭ ᱠᱚᱝᱜᱨᱮᱥ ᱣᱟᱞᱟ, ᱚᱠᱚᱭ JMM ᱣᱟᱞᱟ᱾ ᱦᱚᱱᱚᱨ ᱛᱟᱱ ᱠᱮᱭᱟ ᱯᱮ᱾ ᱟᱧᱩᱧ ᱦᱚᱱᱚᱨ ᱠᱮᱱᱟ᱾ ᱞᱮᱠᱤᱱ ᱥᱟᱵᱤᱱ ᱯᱟᱨᱴᱤ ᱜᱮ ᱟᱹᱫᱤᱵᱟᱹᱥᱤ ᱞᱟᱹᱜᱤᱫ ᱫᱚ ᱠᱟᱠᱚ ᱯᱟᱭᱴᱤ ᱫᱮᱱᱟ᱾ ᱱᱮᱱᱟᱣ ᱥᱟᱹᱨᱤ ᱠᱟᱡᱤ᱾ ᱱᱟ ᱚᱠᱚᱭ ᱵᱷᱳᱴ ᱦᱤᱡᱩᱜ ᱨᱮ ᱚᱠᱚᱭ ᱵᱟᱝ ᱚᱠᱚᱭ ᱵᱷᱳᱴ ᱵᱚ ᱮᱢᱟᱭ ᱜᱮᱭᱟ᱾ ᱞᱮᱠᱤᱱ ᱯᱟᱨᱴᱤ ᱫᱚᱠᱚ ᱫᱟᱭᱩᱜᱼᱟ ᱵᱷᱳᱴ ᱨᱮ, ᱟᱵᱚ ᱫᱚᱵᱚ ᱯᱟᱲᱩ ᱤᱨᱤᱱ ᱛᱟᱱᱟ ᱟᱹᱫᱤᱵᱟᱹᱥᱤ ᱫᱚ᱾ ᱡᱟᱭ ᱯᱟᱨᱴᱤ ᱜᱮ ᱫᱟᱭᱩᱜ ᱮ, ᱟᱹᱫᱤᱵᱟᱹᱥᱤ ᱫᱚ ᱯᱟᱲᱩᱱᱟ᱾ ᱠᱟᱹᱢᱤ ᱫᱚᱨᱠᱟᱨ᱾ ᱴᱷᱤᱠ ᱦᱚᱵᱚ ᱪᱤᱠᱟ ᱜᱮ? ᱠᱟ ᱨᱮᱫᱚ ᱟᱯᱮ ᱠᱚ ᱡᱟᱱ ᱯᱟᱨᱴᱤ ᱞᱚ ᱜᱮᱯᱮ ᱡᱩᱲᱤᱭᱟᱹ ᱠᱟᱱᱚᱜ ᱨᱮᱦᱚᱸ, ᱟᱧ ᱜᱮᱨᱮᱱᱴᱤᱧ ᱠᱟᱡᱤ ᱫᱟᱹᱭᱟᱹ ᱟᱹᱫᱤᱵᱟᱹᱥᱤ ᱫᱚ ᱠᱟᱯᱮ ᱫᱮᱸᱜᱟ ᱫᱟᱹᱭᱟᱹ ᱠᱚ᱾ ᱠᱟᱨᱚᱱ ᱥᱟᱵᱤᱱ ᱯᱟᱨᱴᱤ ᱨᱤᱱ ᱢᱩᱠᱷᱤᱭᱟᱹ ᱢᱟ ᱫᱤᱠᱩ ᱠᱚᱜᱮ ᱪᱷᱟ᱾ ᱫᱤᱠᱩ ᱫᱚ ᱟᱹᱫᱤᱵᱟᱹᱥᱤ ᱫᱚ ᱠᱟᱭ ᱥᱟᱱᱟᱝᱚᱜᱼᱟ ᱪᱷᱟ᱾ ᱛᱚ ᱯᱟᱨᱴᱤ ᱣᱟᱞᱟ ᱟᱵᱚ ᱠᱚ ᱜᱚᱡ ᱟᱵᱚ ᱛᱟᱦᱮᱱᱟ᱾ ᱫᱚᱥᱟᱨ ᱦᱚᱵᱟᱣ ᱛᱟᱦᱮᱱᱟ ᱢᱟᱱᱠᱤ ᱢᱩᱸᱰᱟᱹ ᱠᱚ, ᱦᱟᱹᱛᱩ ᱦᱟᱹᱛᱩ ᱨᱮ ᱢᱩᱸᱰᱟᱹ ᱢᱮᱱᱟᱜ ᱠᱚᱣᱟ, ᱪᱮᱢᱤᱱ ᱦᱟᱹᱛᱩ ᱢᱤᱥᱟᱹ ᱠᱮᱛᱮ ᱢᱟᱱᱠᱤ ᱦᱚᱸ ᱢᱮᱱᱟᱜ ᱠᱚᱣᱟ, ᱢᱮᱱᱟᱜ ᱠᱚᱣᱟ ᱛᱚ᱾ ᱱᱮᱠᱚ ᱠᱚ ᱯᱩᱨᱟᱹ ᱢᱟᱛᱟᱞ ᱠᱚ, ᱢᱩᱨᱩᱠ ᱠᱚ, ᱥᱚᱢᱡᱷᱟᱣ ᱠᱟᱠᱚ ᱥᱚᱢᱡᱷᱟᱣᱚᱜᱼᱟ᱾ ᱠᱷᱟᱹᱞᱤ ᱡᱚᱢ ᱧᱩ ᱥᱩᱥᱩᱱ ᱫᱩᱨᱟᱹᱝ ᱚᱸᱰᱚ ᱢᱟᱛᱟᱞᱚᱜ ᱨᱮᱭᱟᱜ ᱜᱮ᱾ ᱱᱮ ᱱᱮᱠᱟᱱ ᱡᱟᱜᱟᱨ ᱠᱚ ᱞᱟᱹᱜᱤᱫ ᱢᱩᱸᱰᱟᱹ ᱠᱚ ᱡᱟᱜᱟᱨ ᱛᱟᱦᱮᱱᱟ ᱦᱟᱹᱛᱩ ᱦᱟᱹᱛᱩ ᱨᱮ, ᱢᱟᱨᱠᱟ ᱡᱤ ᱯᱮ ᱠᱟᱠᱚ ᱡᱟᱜᱟᱨ ᱛᱟᱦᱮᱱᱟ᱾ ᱛᱚ ᱦᱟᱹᱛᱩ ᱨᱮ ᱭᱟᱫᱤ ᱯᱟᱴᱟ ᱢᱩᱸᱰᱟᱹ ᱱᱩᱛᱩᱢ ᱛᱮ ᱢᱤᱭᱟᱹᱫ ᱢᱩᱨᱠᱩ ᱢᱟᱛᱟᱞ ᱠᱟ ᱥᱚᱢᱡᱷᱟᱣᱤᱡ ᱦᱚ ᱟᱯᱮᱭᱟᱜ ᱦᱟᱹᱛᱩ ᱨᱤᱱᱤᱡ ᱤᱧᱡᱤᱱ ᱯᱮ ᱵᱟᱹᱭ ᱛᱟᱹᱭᱤᱭᱟᱹ, ᱮᱱᱫᱚ ᱤᱱᱤᱡ ᱫᱚ ᱢᱟᱛᱟᱞ ᱠᱮᱛᱮ ᱜᱟᱹᱲᱤ ᱫᱚ ᱮᱠᱥᱤᱰᱮᱱᱴ ᱟᱪᱟ᱾ ᱫᱚ ᱟᱯᱮ ᱯᱮ ᱜᱚᱡᱚᱜᱼᱟ ᱢᱤᱭᱟᱹᱫ ᱤᱧᱡᱤᱱ ᱠᱟᱨᱚᱱ ᱛᱮ᱾ ᱛᱚ ᱦᱟᱹᱛᱩ ᱨᱮ ᱭᱟᱫᱤ ᱚᱞ ᱯᱟᱲᱟᱣ ᱦᱚ ᱠᱚᱣᱟ ᱨᱮᱭᱚ ᱠᱩᱭ ᱨᱮᱭᱚ ᱢᱩᱸᱰᱟᱹ ᱵᱩ ᱵᱟᱹᱭ ᱞᱮᱠᱚᱨ ᱫᱚ ᱴᱷᱤᱠ ᱦᱚᱵᱟᱣ ᱪᱤᱠᱟ ᱜᱮ? ᱪᱮ ᱤᱱᱤ ᱢᱟᱛᱟᱞ ᱜᱮᱵᱚ ᱮᱢ ᱛᱟᱭᱮ? ᱫᱮᱠᱚ, ᱱᱮᱱ ᱡᱟᱜᱟᱨ ᱵᱟᱹᱲᱤᱭᱟᱹ ᱛᱮ ᱥᱚᱢᱡᱷᱟᱣ ᱯᱮ, ᱟᱹᱧ ᱟᱯᱮ ᱵᱟᱪᱟᱣ ᱥᱟᱱᱟᱝᱚᱜ ᱛᱟᱱᱟᱹᱧ᱾ ᱵᱟᱪᱟᱣ ᱨᱮᱭᱟᱜ ᱢᱤᱭᱟᱹᱫ ᱜᱮ ᱩᱯᱟᱹᱭ, ᱪᱮ ᱦᱩᱸᱰᱤ ᱱᱟᱵᱩ ᱡᱩᱲᱤ ᱱᱟᱵᱩ᱾ ᱯᱩᱨᱟᱹ ᱦᱟᱹᱛᱩ ᱨᱤᱱ ᱦᱚᱸ ᱯᱮ ᱮᱠᱛᱟᱭᱮᱱ ᱨᱮᱜᱮ, 20 ᱦᱟᱹᱛᱩ ᱨᱤᱱ ᱯᱮ ᱮᱠᱛᱟᱭᱮᱱ ᱨᱮᱜᱮ ᱢᱟᱨᱟᱝ ᱯᱮ ᱵᱟᱭᱩᱜᱼᱟ᱾ ᱟᱯᱮ ᱛᱮᱜᱮ ᱟᱯᱮᱭᱟᱜ ᱱᱮᱭᱟᱭ ᱚᱸᱰᱚ ᱚᱫᱷᱤᱠᱟᱨ ᱯᱮ ᱱᱟᱢᱮᱭᱟ᱾ ᱞᱮᱠᱤᱱ ᱯᱟᱨᱴᱤ ᱨᱮᱯᱮ ᱦᱟᱹᱴᱤᱧ ᱟᱠᱟᱱᱚᱜᱼᱟ, ᱮᱱᱫᱚ ᱮᱠᱛᱟ ᱠᱟ ᱵᱟᱭᱩᱜᱼᱟ᱾ ᱢᱤᱭᱟᱹᱫ ᱢᱤᱭᱟᱹᱫ ᱦᱟᱹᱛᱩ ᱨᱮ ᱟᱯᱟᱥ ᱢᱮ ᱞᱟᱲᱛᱮ ᱨᱚᱦᱚ, ᱵᱷᱳᱴ ᱠᱮ ᱞᱤᱭᱮ ᱞᱟᱲᱚ ᱟᱨ ᱯᱷᱤᱨ ᱢᱟᱨᱚ᱾ तो एक समस्या वो है। दूसरा समस्या है, हर गांव में फेल इंजन है, माताल इंजन। ये जो मुंडा है, ऐसा है कि नहीं, बोलो? तो वो माताल इंजन तो डब्बा नहीं खींचने सकेगा ना जी। तो माताल इंजन के जगह आप ही लोग में से ये बांकधर हतु का कोई पढ़ा लिखा आदमी मुंडा बनेगा तो अच्छा होगा कि नहीं? उसमें तुम लोग बोलने नहीं सक रहे हो। ᱟᱨᱮ, ᱢᱤᱭᱟᱹᱫ ᱠᱟ ᱥᱚᱢᱡᱷᱟᱣᱤᱡ ᱤᱧᱡᱤᱱ ᱡᱟᱜᱟ ᱨᱮ ᱚᱞ ᱯᱟᱲᱟᱣ ᱟᱠᱟᱱ ᱥᱮᱯᱮᱫ ᱨᱮᱭᱚ ᱪᱮ ᱦᱟᱯᱱᱩᱢ ᱨᱮᱭᱚ ᱵᱟᱭᱩᱜ ᱨᱮ ᱴᱷᱤᱠ ᱦᱚᱵᱟᱣ ᱪᱤᱠᱟ ᱜᱮ? ᱛᱚ ᱥᱟᱵᱤᱱ ᱦᱟᱛᱩ ᱨᱮ ᱚᱞ ᱯᱟᱲᱟᱣ ᱦᱚ ᱱᱟ ᱢᱮᱱᱟᱜ ᱠᱚᱣᱟ, ᱞᱮᱠᱤᱱ ᱠᱚ ᱦᱟᱯᱟ ᱟᱠᱟᱱᱚᱜᱼᱟ᱾ ᱚᱸᱰᱚ ᱦᱟᱛᱩ ᱫᱚ ᱱᱮᱠᱚ ᱢᱟᱛᱟᱞ ᱠᱚᱜᱮ ᱠᱚ ᱪᱟᱞᱟᱣᱮᱫ ᱛᱟᱦᱮᱱᱟ᱾ ᱥᱟᱵᱤᱱ ᱦᱟᱛᱩ ᱢᱟᱛᱟᱞ ᱴᱟᱭᱤᱯ ᱦᱚ ᱜᱮᱠᱚ ᱪᱟᱞᱟᱣᱮᱫ ᱛᱟᱦᱮᱱᱟ᱾ ᱵᱟᱹᱬᱤᱭᱟᱹ ᱦᱚ ᱠᱚᱫᱚ ᱵᱚᱨ ᱛᱮᱠᱚ ᱦᱟᱯᱟ ᱟᱠᱟᱱᱚᱜᱼᱟ᱾ ᱚᱠᱚᱭ ᱡᱷᱟᱜᱽᱲᱟ ᱡᱷᱟᱸᱡᱷᱟᱴ ᱨᱮ ᱥᱮᱱᱚᱜᱼᱟ? ᱚᱵᱷᱟᱵ ᱛᱷᱟᱱᱮ ᱪᱤᱠᱟ ᱜᱮ ᱱᱮᱠᱟ᱾ ᱞᱮᱠᱤᱱ ᱱᱮᱠᱟ ᱜᱮ ᱛᱟᱭᱩᱜ ᱥᱟᱱᱟᱝ ᱯᱮᱨ ᱫᱚ ᱯᱮ ᱜᱚᱡᱚᱜᱼᱟ᱾ ᱮᱨᱯᱟ ᱥᱮᱱᱚᱝ ᱥᱟᱱᱟᱝ ᱨᱮᱫᱚ, ᱡᱮᱭᱥᱮ ᱟᱵᱚᱣᱟᱜ ᱢᱚᱱᱩ ᱥᱚᱢᱚᱭ ᱨᱮ ᱟᱵᱚᱣᱟᱜ ᱦᱚ ᱠᱚ ᱥᱠᱩᱞ ᱠᱚᱞᱮᱡᱽ ᱨᱮ ᱠᱟᱠᱚ ᱯᱟᱲᱟᱣ ᱞᱮᱱᱟ, ᱵᱟᱝᱜᱟᱞᱤ ᱵᱤᱦᱟᱨᱤ ᱩᱲᱤᱭᱟᱹ ᱠᱚ ᱞᱮᱠᱟ᱾ ᱱᱟᱦᱟᱜ ᱫᱚ ᱥᱤᱴᱤᱭᱟᱹ ᱠᱚ ᱵᱟᱠᱩᱞ ᱠᱚ ᱛᱟᱦᱮᱱᱟ᱾ ᱟᱴᱠᱟᱨ ᱴᱚ ᱠᱮᱫᱟ ᱵᱚ ᱪᱮ ᱚᱞ ᱯᱟᱲᱟᱣ ᱞᱮᱱ ᱨᱮ ᱵᱩᱫᱷᱤ ᱜᱮᱭᱟᱱ ᱦᱚᱵᱟᱣᱚᱜᱼᱟ, ᱱᱚᱠᱨᱤ ᱠᱚ ᱧᱟᱢᱚᱜᱼᱟ᱾ ᱟᱭᱟᱨ ᱫᱤᱱ ᱟᱵᱚᱣᱟᱜ ᱦᱚ ᱠᱚᱫᱚ ᱠᱟᱠᱚ ᱚᱞ ᱯᱟᱲᱟᱣ ᱞᱮᱱᱟ᱾ ᱮᱱᱠᱟᱜᱮ ᱟᱭᱟᱨ ᱫᱤᱱ ᱫᱚ ᱟᱵᱚ ᱟᱥᱯᱟᱛᱟᱞ ᱰᱟᱠᱛᱟᱨ ᱛᱟᱜ ᱠᱟᱵᱚ ᱥᱮᱱ ᱛᱟᱭ ᱠᱟᱱᱟ, ᱱᱟᱦᱟᱜ ᱫᱚᱵᱚ ᱥᱮᱱ ᱛᱟᱦᱮᱱᱟ᱾ ᱮᱱᱠᱟᱜᱮ ᱚᱠᱚᱱ ᱪᱤᱡᱽ ᱠᱷᱟᱨᱟᱯ ᱜᱮᱭᱟ, ᱛᱚ ᱮᱱᱟ ᱫᱚ ᱵᱟᱜᱮ ᱠᱮᱛᱮ ᱵᱟᱲᱤᱭᱟ ᱪᱤᱡᱽ ᱤᱫ ᱫᱚᱨᱠᱟᱨ ᱪᱤᱠᱟ ᱜᱮ᱾ ᱟᱭᱟᱨ ᱫᱤᱱ ᱯᱷᱳᱱ ᱠᱟᱵᱚ ᱨᱤᱠᱟᱹᱭ ᱛᱟᱭ ᱠᱟᱱᱟ, ᱱᱟ ᱥᱟᱵᱤᱱ ᱦᱚ ᱛᱟᱜ ᱢᱳᱵᱟᱭᱤᱞ ᱯᱷᱳᱱ ᱢᱮᱱᱟᱜ᱾ ᱢᱳᱵᱟᱭᱤᱞ ᱯᱷᱳᱱ ᱛᱟᱭᱩᱜ ᱫᱚᱨᱠᱟᱨ ᱜᱮᱭᱟ ᱪᱮ, ᱠᱷᱚᱵᱚᱨ ᱮᱢᱮ ᱞᱟᱹᱜᱤᱫ, ᱠᱷᱚᱵᱚᱨ ᱤᱫᱤ ᱞᱟᱹᱜᱤᱫ᱾ ᱮᱱᱠᱟᱜᱮ ᱟᱧ ᱟᱯᱮᱧ ᱥᱚᱢᱡᱷᱟᱣ ᱯᱮ ᱛᱟᱱᱟ ᱵᱟᱪᱟᱣᱚᱜ ᱞᱟᱹᱜᱤᱫ᱾ ᱪᱮ ᱦᱟᱛᱩ ᱨᱮ, ᱦᱟᱛᱩ ᱨᱮᱭᱟᱜ ᱢᱟᱱᱮ ᱦᱮᱰᱢᱟᱥᱴᱟᱨ ᱪᱤ ᱠᱮᱯᱴᱮᱱ ᱢᱤᱭᱟᱹᱫ ᱚᱞ ᱯᱟᱲᱟᱣ ᱟᱠᱟᱱ ᱦᱚ ᱯᱮ ᱮᱢᱞᱤ ᱨᱮ ᱥᱟᱵᱤᱱ ᱦᱚ ᱮ ᱡᱩᱲᱤ ᱫᱮᱭᱮ ᱯᱮᱭᱟ᱾ ᱚᱸᱰᱮ ᱢᱟᱛᱟᱞ ᱢᱩᱨᱩᱠᱷ ᱦᱚ ᱫᱚ ᱠᱟ ᱪᱟᱭ ᱟᱴᱠᱟᱨᱤᱭᱟ ᱱᱮᱱ ᱡᱟᱜᱟᱨ ᱫᱚ᱾ ᱛᱚ ᱥᱟᱵᱤᱱ ᱟᱛᱳ ᱨᱮᱜᱮ ᱛᱚ ᱯᱩᱨᱟᱹ ᱢᱟᱛᱟᱞ ᱢᱩᱨᱩᱠᱷ ᱱᱟ ᱥᱚᱢᱟᱡᱽ ᱦᱚ ᱜᱮ ᱢᱮᱱᱟᱜ ᱠᱚᱣᱟ ᱢᱩᱰᱟᱹ᱾ ᱛᱚ ᱟᱧ ᱯᱩᱨᱟᱹ ᱡᱟᱜᱟᱨ ᱱᱟ ᱤᱧ ᱥᱴᱟᱨᱴ ᱟᱠᱟᱫᱟ᱾ ᱟᱨᱮ ᱜᱚᱡᱚᱜ ᱥᱟᱱᱟᱝ ᱯᱮ ᱛᱟᱱᱟ ᱪᱤ ᱵᱟᱪᱟᱣ ᱥᱟᱱᱟᱝ ᱯᱮ ᱛᱟᱱᱟ? ᱵᱟᱪᱟᱣ ᱥᱟᱱᱟᱝ ᱯᱮ ᱛᱟᱱ ᱨᱮᱫᱚ ᱠᱟᱜᱮ ᱟᱯᱮ ᱥᱚᱢᱮᱛ ᱫᱚ ᱠᱟᱜᱮ ᱥᱟᱵᱤᱱ ᱜᱤᱧ ᱠᱩᱞᱤ ᱠᱚ ᱛᱟᱱᱟ᱾ ᱵᱟᱪᱟᱣ ᱥᱟᱱᱟᱝ ᱯᱮ ᱨᱮᱫᱚ ᱥᱟᱵᱤᱱ ᱡᱩᱲᱤᱱ ᱛᱮ ᱦᱚᱵᱟᱣ एकता बनाना होगा। और मुंडा ही यदि ना समझ है, तब तो एकता नहीं बनेगा। जैसे ᱛᱤᱥᱤᱝ ᱱᱮᱱ ᱨᱮᱜᱮ ᱦᱚᱱᱟᱝ, मान लिया ᱱᱮᱱ ᱡᱟᱯᱟᱜ ᱨᱮ 20 ᱦᱟᱛᱩ ᱨᱤᱱ ᱢᱩᱸᱰᱟᱹ ᱠᱚ ᱥᱚᱢᱟᱡᱽᱫᱟᱨ ᱦᱚ ᱠᱚ ᱛᱟᱭᱩᱜ ᱨᱮᱫᱚ ᱦᱚᱱᱟᱝ ᱢᱩᱸᱰᱟᱹ ᱠᱚᱜᱮ ᱠᱚ ᱡᱟᱜᱟᱨᱟ᱾ ᱥᱟᱞᱠᱷᱟᱱ ᱢᱩᱨᱢᱩ ᱦᱤᱡᱩᱜ ᱛᱟᱱᱟ ᱵᱚᱝᱥᱫᱟᱨ ᱦᱟᱛᱩ ᱛᱮ ᱟᱵᱚ ᱟᱹᱫᱤᱵᱟᱹᱥᱤ ᱠᱚ ᱵᱟᱪᱟᱣ ᱠᱚ ᱞᱟᱹᱜᱤᱫ᱾ ᱫᱚᱞᱟᱵᱩ ᱦᱟᱛᱩ ᱟᱛᱩ ᱨᱤᱱ ᱥᱟᱵᱤᱱ ᱦᱚ ᱟᱡᱟᱜ ᱡᱟᱜᱟᱨ ᱟᱭᱩᱢ ᱛᱮᱵᱚ ᱥᱮᱱᱟ᱾ ᱛᱚ ᱢᱩᱸᱰᱟᱹ ᱠᱟᱡᱤᱞᱮ ᱨᱮ ᱦᱚ ᱠᱚ ᱟᱭᱩᱢᱮᱭᱟ᱾ ᱚᱸᱰᱚ ᱢᱩᱸᱰᱟᱹ ᱠᱟᱡᱤᱞᱮ ᱨᱮ ᱚᱠᱚᱭ ᱠᱚ ᱠᱟᱯᱮ ᱥᱮᱱᱟ, ᱢᱤᱢᱤᱫ ᱚᱲᱟᱜ ᱨᱮ 1000-1000 ᱴᱟᱠᱟᱧ ᱰᱟᱸᱰᱚᱢ ᱯᱮᱭᱟ, ᱯᱷᱟᱭᱤᱱ ᱯᱮᱭᱟᱧ, ᱡᱩᱨᱢᱟᱱᱟ᱾ ᱮᱱᱫᱚ ᱵᱚᱨᱚᱛᱮ ᱥᱟᱵᱤᱱ ᱠᱚ ᱦᱤᱡᱩᱜᱼᱟ᱾ ᱛᱚ 20 ᱟᱛᱳ ᱨᱤᱱ ᱥᱟᱵᱤ ᱦᱚ ᱱᱮᱱ ᱨᱮᱠᱚ ᱵᱮᱴᱟᱱᱟ ᱦᱩᱱᱟᱝ ᱢᱩᱸᱰᱟᱹ ᱠᱟᱡᱤᱞᱮ ᱨᱮ᱾ ᱞᱮᱠᱤᱱ ᱱᱟ ᱫᱚ ᱢᱩᱸᱰᱮ ᱠᱟᱡᱮ ᱠᱟᱵᱩ ᱮ ᱢᱤᱱ ᱥᱟᱺᱜᱤᱧ ᱫᱚ᱾ ᱚᱸᱰᱚ ᱰᱤᱮᱝ ᱠᱚ ᱮᱸᱰᱮ ᱫᱚ ᱠᱟ ᱱᱟᱢᱚᱜ ᱤᱧ ᱟᱭᱩᱢᱤᱰᱮ ᱥᱟᱞᱠᱷᱟᱱ ᱢᱩᱨᱢᱩ ᱫᱚ ᱰᱤᱮᱝ ᱵᱚᱱᱫᱚᱭ ᱛᱟᱱᱟᱭ᱾ ᱠᱟ ᱦᱩᱡᱩᱜ ᱤᱨᱤᱭᱟᱹ ᱠᱚᱣᱟ᱾ ᱢᱮᱱᱮ ᱟᱵᱩ ᱜᱮ ᱫᱟ ᱢᱤᱫ ᱵᱟᱨ ᱵᱚᱛᱚᱞ ᱟᱹᱜᱩᱭ ᱯᱮ ᱵᱚ ᱦᱟᱹᱴᱤᱧ ᱠᱮᱛᱮ ᱵᱚ ᱱᱩᱱ ᱱᱚᱜᱮ᱾ यही हर एक गांव में चल रहा है, चल रहा है कि नहीं? तो हमारा बात खत्म हो गया। हमारा आपको यही संदेश है, आप जो आदिवासी या पान, तांती, लोहरा, नायक जो भी हो, आप मरने वाले हो। यहाँ लोहा का पत्थर बहुत है, कारखाना इधर भी आ जाएगा। अचानक नोटिस मिलेगा, भागो। ᱦᱩᱡᱩᱜ ᱞᱮᱱᱟ ᱠᱚ? अरे, सर्वे, हाँ, सर्वे हो चुका है। कंपनी से बड़ा कंपनी लगने वाला है सर। ᱮ ᱫᱮᱠᱷᱚ, ᱮᱱ ᱫᱚ ᱟᱯᱮ ᱫᱚ ᱱᱟᱦᱟᱜ ᱫᱚ ᱜᱚᱡ ᱮᱥᱮᱠᱟ ᱠᱟᱱᱟ ᱯᱮ᱾ ᱠᱟᱠᱚ ᱠᱟᱡᱤ, ᱟᱪᱟᱱᱟᱠ ᱠᱚ ᱦᱤᱡᱩᱜ ᱮᱱᱟ᱾ ᱦᱚᱞᱟ ᱟᱨᱟᱜ ᱦᱟᱥᱟ ᱟᱛᱳ ᱨᱤᱧ ᱡᱟᱜᱟᱨᱮᱫ ᱠᱚᱣᱟ᱾ ᱟᱪᱟᱱᱟᱠ ᱵᱟᱵᱟ ᱠᱚ ᱯᱮ ᱤᱨ ᱠᱮᱫᱟ, ᱱᱟᱦᱟᱜ ᱫᱚ ᱪᱟᱥᱵᱟᱥ ᱫᱚ ᱯᱟᱭᱴᱤ ᱦᱚᱵᱟᱭᱮᱱᱟ᱾ ᱛᱚ ᱵᱟᱵᱟ ᱚᱠᱚᱱ ᱨᱮᱯᱮ ᱪᱟᱥ ᱠᱮᱱᱟ, ᱮᱱᱨᱮ ᱜᱩᱲᱩ ᱠᱚᱯᱮ ᱱᱟᱢ ᱠᱚᱣᱟ ᱪᱤᱠᱟ? ᱢᱮᱱᱟ ᱠᱚ, ᱱᱟᱢ ᱠᱚᱜᱮᱭᱟᱞᱮ᱾ ᱟᱪᱪᱷᱟ, ᱜᱩᱲᱩ ᱠᱚ ᱮᱱ ᱫᱚᱧ ᱩᱫᱩᱵᱮᱫ ᱠᱚ, ᱟᱧᱚ ᱦᱩᱰᱤᱧᱤᱧ ᱛᱟᱭᱠᱮᱱ ᱨᱮ ᱜᱩᱲᱩ ᱠᱚᱧ ᱥᱟᱵ ᱛᱟᱭᱠᱮᱱᱟ᱾ ᱛᱚ ᱜᱩᱲᱩ ᱥᱟᱵ ᱞᱟᱹᱜᱤᱫ ᱪᱤᱱᱟᱹᱜ ᱢᱤᱭᱟᱹᱫ ᱪᱟᱴᱩ, ᱵᱩᱥᱩᱵ, ᱜᱚᱭᱴᱟ, ᱚᱸᱰᱚᱜ ᱥᱩᱱᱩᱢ, ᱚᱸᱰᱚᱜ ᱢᱟᱪᱤᱥ᱾ ᱢᱚᱜ ᱞᱤᱨᱮᱢ ᱜᱩᱲᱩ ᱱᱤᱨ ᱱᱤᱨ ᱛᱮ ᱜᱚᱡᱚᱜᱼᱟ᱾ ᱜᱚᱡᱚᱜᱼᱟᱭ ᱪᱤᱠᱟ? ᱮᱱ ᱪᱟᱱᱟᱵ ᱨᱟᱯᱟᱜ ᱠᱮᱛᱮᱢ ᱡᱚᱢ ᱠᱤᱭᱟᱹ᱾ ᱛᱚ ᱟᱯᱮ ᱚᱱᱟ ᱜᱩᱲᱩ ᱞᱮᱠᱟ ᱠᱚ ᱚᱜ ᱯᱮᱭᱟ ᱱᱟ᱾ ᱢᱚᱜ ᱯᱮᱭᱟ ᱠᱚ, ᱚᱜ ᱯᱮᱭᱟ ᱠᱚ, ᱜᱚᱡ ᱯᱮᱭᱟ ᱠᱚ᱾ ᱮᱱ ᱪᱟᱱᱟᱵ ᱯᱮ ᱢᱮᱱᱟ, ᱚᱠᱚᱱ ᱯᱟᱭ ᱛᱮ ᱢᱚᱜ ᱦᱩᱡᱩᱜ ᱛᱟᱱᱟ ᱴᱟᱴᱟ ᱠᱳᱢᱯᱟᱱᱤ᱾ ᱮᱱᱟ ᱦᱚᱵᱟᱣ ᱞᱟᱹᱜᱤᱫ᱾ ᱛᱚ ᱵᱟᱪᱟᱣ ᱥᱟᱱᱟᱝ ᱯᱮ ᱨᱮᱫᱚ ᱦᱟᱛᱩ ᱦᱟᱛᱩ ᱨᱮ ᱮᱠᱛᱟ ᱵᱟᱭ ᱛᱮ ᱦᱚᱵᱟᱣ᱾ ᱮᱠᱛᱟ ᱵᱟᱭ ᱞᱟᱹᱜᱤᱫ ᱛᱮ ᱱᱮᱠᱚ ᱯᱟᱨᱴᱤᱭᱟᱜ ᱪᱟᱞᱚᱢ ᱟᱞᱚᱯᱮ ᱥᱟᱵᱮᱭᱟ, ᱱᱟ ᱫᱚ ᱟᱹᱫᱤᱵᱟᱹᱥᱤ ᱪᱟᱞᱚᱢ ᱥᱟᱵᱮ ᱯᱮ᱾ ᱢᱩᱨᱠᱩ ᱢᱟᱛᱟᱞ ᱢᱩᱸᱰᱟᱹ ᱠᱚ ᱡᱟᱭᱜᱟ ᱨᱮ ᱟᱯᱮ ᱢᱩᱸᱰᱟᱹ ᱵᱟᱹᱭᱩᱜ ᱯᱮ, ᱥᱚᱢᱚᱡᱽᱫᱟᱨ ᱦᱚ ᱠᱚ᱾ ᱠᱟᱨ ᱫᱚᱯᱮ ᱜᱚᱡ ᱮ ᱮᱲᱟᱜᱚᱜᱼᱟ᱾ ᱱᱮᱱ ᱡᱟᱭᱜᱟ ᱨᱮᱜᱮ ᱟᱹᱫᱤᱵᱟᱹᱥᱤ ᱥᱮᱸᱜᱮᱞ ᱟᱵᱷᱤᱭᱟᱱ ᱟᱧ ᱥᱟᱞᱠᱷᱟᱱ ᱢᱩᱨᱢᱩ ᱯᱩᱨᱟᱹ ᱫᱤᱥᱚᱢ ᱨᱤᱧ ᱦᱟᱹᱴᱤᱧ ᱛᱟᱹᱱᱟᱹ᱾ ᱛᱚ ᱟᱧᱟᱜ ᱡᱟᱜᱟᱨ ᱯᱮ ᱥᱩᱠᱩ ᱟᱹᱰᱤ ᱪᱤᱠᱟ ᱜᱮ? ᱛᱚ ᱫᱮᱸᱜᱟᱭᱟ ᱛᱚ ᱯᱮ? ᱴᱷᱤᱠ ᱜᱮᱭᱟ᱾ ᱛᱚ ᱚᱸᱰᱚ ᱪᱤᱱᱟᱹᱧ ᱡᱟᱜᱟᱨᱮᱭᱟ, ᱟᱵᱚ ᱥᱟᱵᱤᱱ ᱟᱹᱫᱤᱵᱟᱹᱥᱤ ᱠᱚ, ᱟᱹᱫᱤᱵᱟᱹᱥᱤ ᱞᱮᱠᱟᱱ ᱦᱚᱲ ᱠᱚ ᱟᱹᱛᱩ ᱫᱤᱥᱚᱢ ᱨᱮ ᱢᱮᱱᱟᱜ ᱵᱩᱣᱟᱹ, ᱮᱥᱩ ᱥᱟᱱᱛᱤ ᱥᱩᱠᱩ ᱨᱮ ᱢᱮᱱᱟᱜ ᱵᱩᱣᱟᱹ, ᱞᱮᱠᱤᱱ ᱱᱟᱦᱟᱜ ᱫᱚᱠᱚ ᱜᱚᱡ ᱵᱩᱣᱟᱹ᱾ ᱟᱵᱚ ᱠᱟᱵᱩ ᱥᱟᱵᱫᱷᱟᱱᱚᱜᱼᱟ, ᱠᱟᱵᱩ ᱮᱠᱛᱟᱱᱟ, ᱮᱱ ᱫᱚᱵᱚ ᱜᱚᱡ ᱨᱤᱱ ᱜᱮᱭᱟ᱾ ᱠᱟᱨᱚᱱ ᱟᱵᱚᱣᱟᱜ ᱱᱮᱛᱟᱣ ᱟᱵᱚ ᱠᱚ ᱜᱚᱡ ᱛᱟᱱᱟ, ᱟᱵᱚᱣᱟᱜ ᱢᱩᱰᱟᱹ ᱢᱟᱱᱠᱤ ᱚᱠᱟ ᱠᱚ ᱥᱚᱢᱡᱷᱟᱣᱚᱜ ᱛᱟᱱᱟ᱾ ᱚᱸᱰᱚ ᱮᱥᱩ ᱯᱩᱨᱟᱹ ᱚᱞ ᱯᱟᱲᱦᱟᱣ ᱦᱚᱲ ᱠᱚ ᱱᱮᱱᱟ ᱫᱚ ᱠᱟᱠᱚ ᱡᱟᱜᱟᱨ ᱛᱟᱱᱟ᱾ ᱪᱮᱫ ᱠᱚ ᱡᱟᱜᱟᱨ ᱛᱟᱱᱟ? ᱟᱯᱱᱟ ᱟᱯᱱᱤ ᱱᱚᱠᱨᱤ ᱪᱟᱹᱠᱨᱤ ᱚᱠᱚᱭ ᱠᱚ ᱱᱟᱢ ᱟᱠᱟᱫᱟ ᱯᱟᱭᱴᱤ ᱠᱚ ᱟᱵᱚ ᱟᱹᱫᱤᱵᱟᱹᱥᱤ ᱟᱠᱚᱣᱟᱜ ᱞᱟᱭ ᱚᱸᱰᱚ ᱯᱚᱨᱤᱵᱟᱨ ᱠᱚ ᱱᱮᱞ ᱛᱟᱱᱟ᱾ ᱥᱟᱵᱤᱱ ᱦᱚᱸ ᱵᱚ ᱵᱟᱪᱟᱣ, ᱮᱱᱠᱷᱟᱱ ᱡᱟᱜᱟᱨ ᱠᱟᱠᱚ ᱡᱟᱜᱟᱨ ᱛᱟᱱᱟ᱾ ᱛᱚ ᱴᱷᱤᱠ ᱜᱮᱭᱟ, ᱢᱟᱨ ᱟᱯᱮ ᱟᱧᱟᱜ ᱡᱟᱜᱟᱨ ᱯᱮ ᱟᱭᱩᱢ ᱠᱮᱫᱟ, ᱟᱯᱮ ᱠᱚ ᱮᱥᱩ ᱫᱷᱟᱱᱭᱟᱵᱟᱫ᱾ ᱞᱮᱠᱤᱱ ᱱᱮᱱ ᱯᱟᱭᱴᱤ ᱟᱯᱮ ᱯᱟᱭᱴᱤ ᱛᱮ ᱦᱚᱵᱟᱣᱚᱜᱼᱟ᱾ ᱠᱟᱨ ᱫᱚ ᱯᱟᱨᱴᱤ ᱯᱟᱨᱴᱤ ᱨᱮᱯᱮ ᱦᱟᱹᱴᱤᱧ ᱟᱠᱟᱱᱚᱜᱼᱟ, ᱠᱳᱭ ᱞᱟᱵᱷ ᱠᱟ ᱦᱚᱵᱟᱣᱚᱜᱼᱟ᱾ ᱱᱟ ᱛᱟᱠ ᱡᱟ ᱵᱟᱝ ᱡᱟ ᱯᱟᱨᱴᱤ ᱨᱮᱢᱟ ᱵᱷᱳᱴ ᱯᱮ ᱮᱢ ᱟᱠᱟᱫ ᱜᱮᱭᱟ, ᱯᱟᱭᱴᱤ ᱦᱚᱸᱯᱮ ᱯᱟᱭᱴᱤ ᱟᱠᱟᱫ ᱜᱮᱭᱟ, ᱞᱮᱠᱤᱱ ᱱᱮᱠᱚ ᱱᱮᱛᱟ ᱠᱚᱜᱮ ᱠᱳᱢᱯᱟᱱᱤ ᱠᱚ ᱟᱹᱣᱛᱟᱹᱱᱟ᱾ ᱠᱳᱢᱯᱟᱱᱤ ᱟᱠᱚ ᱛᱮ ᱠᱟᱠᱚ ᱦᱤᱡᱩᱜ ᱛᱟᱱᱟ᱾ ᱛᱚ ᱱᱮᱱ ᱢᱮᱱᱛᱮ ᱟᱯᱮ ᱠᱚᱣᱟᱜ ᱥᱛᱷᱤᱛᱤ ᱴᱷᱤᱠ ᱵᱟᱹᱱᱩᱜᱼᱟ᱾ ᱢᱟᱨ ᱱᱟ ᱫᱚ ᱟᱯᱮ ᱯᱟᱭᱛᱮ ᱡᱟᱱ ᱡᱟᱜᱟᱨ ᱦᱚᱵᱟᱣ ᱨᱮᱫᱚ ᱟᱹᱧ ᱡᱟᱜᱟᱨᱤᱧ ᱟᱭᱩᱢᱤᱭᱟ᱾ ᱡᱚᱦᱟᱨ᱾